ᱟᱪᱪᱷᱟ, ᱡᱮᱴᱟᱧ ᱢᱮᱱᱮᱫ ᱠᱟᱱ ᱛᱟᱦᱮᱱ, ᱡᱮ ᱱᱩᱠᱤᱱ ᱵᱟᱨ ᱦᱚᱲ ᱵᱷᱤᱛᱤᱨ ᱨᱮ ᱟᱢ ᱫᱚ ᱵᱟᱱᱟᱨ ᱜᱮ ᱥᱟᱱᱛᱟᱞᱮᱢ ᱢᱚᱱᱮᱭᱮᱫ ᱠᱤᱱᱟ᱾ ᱮᱠᱷᱚᱱ ᱛᱟᱦᱞᱮ ᱚᱵᱚᱥᱥᱳᱭ ᱥᱟᱱᱛᱟᱞ ᱠᱟᱱᱟ ᱠᱤᱱ᱾ ᱟᱪᱪᱷᱟ, ᱱᱤᱛᱚᱜ ᱱᱚᱰᱮ ᱢᱤᱫᱴᱮᱡ ᱯᱨᱚᱥᱱᱚ ᱦᱤᱡᱩᱜᱼᱟ ᱡᱮ ᱥᱟᱱᱛᱟᱞ ᱛᱟᱦᱞᱮ ᱚᱠᱚᱭ ᱠᱟᱱᱟ ᱵᱚᱱ? ᱪᱮᱫᱟᱜ ᱵᱚᱱ ᱥᱟᱱᱛᱟᱞ ᱠᱟᱱᱟ? ᱟᱵᱚᱣᱟᱜ ᱫᱨᱤᱥᱴᱤᱵᱷᱚᱝᱜᱤ ᱛᱮ ᱪᱮᱫ? ᱢᱟᱱᱮ ᱟᱢᱟᱜ ᱫᱨᱤᱥᱴᱤᱵᱷᱚᱝᱜᱤ ᱛᱮ ᱪᱮᱫ? ᱚᱠᱚᱭ ᱠᱟᱱᱟ ᱵᱚᱱ ᱥᱟᱱᱛᱟᱞ? ᱟᱵᱚᱣᱟᱜ ᱫᱨᱤᱥᱴᱤ, ᱢᱟᱱᱮ ᱤᱧᱟᱹᱜ ᱫᱨᱤᱥᱴᱤᱵᱷᱚᱝᱜᱤ ᱛᱮᱫᱚ ᱦᱩᱭᱩᱜ ᱠᱟᱱᱟ, ᱚᱠᱚᱭ ᱦᱚᱲ ᱚᱲᱟᱜ ᱨᱮ ᱡᱟᱱᱟᱢ ᱠᱟᱱ, ᱥᱟᱱᱛᱟᱞ ᱚᱲᱟᱜ ᱨᱮ ᱚᱠᱚᱭ ᱡᱟᱱᱟᱢ ᱠᱟᱱ, ᱩᱱᱤ ᱜᱮ ᱡᱚᱱᱢᱚᱜᱚᱛᱚ ᱵᱷᱟᱵᱮ ᱩᱱᱤ ᱫᱚᱭ ᱥᱟᱱᱛᱟᱞ ᱠᱟᱱᱟ᱾ ᱟᱪᱪᱷᱟ᱾ ᱟᱨ ᱱᱤᱭᱟᱹ ᱡᱟᱹᱛᱤ ᱫᱚ ᱢᱤᱫᱴᱮᱱ ᱮᱢᱚᱱ ᱢᱤᱫᱴᱮᱱ ᱵᱤᱥᱚᱭ ᱠᱟᱱᱟ ᱡᱮ ᱟᱢ ᱢᱮᱱ ᱠᱮᱫ ᱵᱟঙᱟᱞᱤ ᱫᱚ ᱥᱚᱝᱠᱚᱨ ᱡᱟᱹᱛᱤ ᱠᱟᱱᱟ ᱠᱚ, ᱵᱟঙᱟᱞᱤᱭᱟᱜ ᱱᱤᱡᱚᱥᱥᱚ ᱠᱳᱱᱳ ᱡᱟᱹᱛᱤ ᱥᱚᱛᱛᱟ ᱵᱟᱹᱱᱩᱜᱼᱟ, ᱢᱟᱱᱮ ᱩᱱᱠᱩ ᱫᱚ ᱢᱤᱠᱥ ᱜᱮᱭᱟ ᱠᱚ᱾ ᱟᱪᱪᱷᱟ, ᱡᱟᱹᱛᱤ ᱚᱱᱠᱟ ᱜᱮ ᱟᱵᱚ ᱫᱚ ᱢᱤᱠᱥ ᱫᱚᱵᱚ ᱵᱟᱝ ᱠᱟᱱᱟ᱾ ᱡᱟᱹᱛᱤᱨ ᱫᱤᱠ ᱛᱮ ᱟᱵᱚ ᱫᱚ ᱢᱤᱠᱥ ᱫᱚᱵᱚ ᱵᱟᱝ ᱠᱟᱱᱟ᱾ ᱟᱵᱚ ᱫᱚ ᱚᱱᱮ ᱥᱟᱶᱛᱟᱞ ᱫᱚ ᱡᱩᱫᱟᱹ ᱠᱷᱩᱫᱨᱚ ᱱᱨᱤᱜᱳᱥᱴᱤ ᱠᱤᱝᱵᱟ ᱡᱩᱫᱟᱹ ᱠᱳᱱᱳ ᱡᱟᱹᱛᱤ ᱦᱚᱛᱮ ᱫᱚ ᱵᱟᱠᱚ ᱯᱮᱲᱟᱜᱼᱟ, ᱚᱱᱟ ᱤᱭᱟᱹᱛᱮ ᱟᱵᱚ ᱫᱚ ᱢᱤᱠᱥ ᱫᱚᱵᱚ ᱵᱟᱝ ᱠᱟᱱᱟ᱾ ᱟᱪᱪᱷᱟ, ᱛᱟᱦᱞᱮ ᱱᱚᱰᱮ ᱢᱤᱫᱴᱮᱡ ᱡᱤᱱᱤᱥ ᱦᱚᱭᱛᱳᱵᱟ ᱱᱤᱭᱟᱹ ᱟᱢᱟᱜ ᱵᱟᱰᱟᱭ ᱫᱚᱨᱠᱟᱨ ᱡᱮ ᱢᱤᱫᱴᱮᱡ ᱡᱟᱹᱛᱤᱭᱟᱜ ᱯᱚᱨᱤᱪᱚᱭ ᱫᱚ ᱡᱟᱥᱴ ᱠᱷᱟᱹᱞᱤ ᱡᱚᱱᱢᱚ ᱠᱟᱱ ᱛᱮᱜᱮ ᱫᱚ ᱡᱟᱹᱛᱤ ᱫᱚ ᱵᱟᱝ ᱠᱟᱱᱟ᱾ ᱠᱤᱱᱛᱩ ᱡᱟᱹᱛᱤ ᱨᱮᱱᱟᱜ ᱡᱮᱴᱟ ᱥᱚᱝᱜᱟ ᱡᱩᱫᱤ ᱟᱵᱚ ᱵᱚᱱ ᱧᱮᱞ ᱞᱮᱠᱷᱟᱡ, ᱚᱠᱚᱭ ᱡᱟᱱᱟᱢ, ᱢᱟᱱᱮ ᱥᱟᱱᱛᱟᱞ ᱚᱲᱟᱜ ᱨᱮ ᱡᱟᱱᱟᱢ ᱠᱟᱱ ᱠᱷᱟᱡ ᱜᱮ ᱩᱱᱤ ᱫᱚ ᱥᱟᱱᱛᱟᱞ ᱫᱚ ᱵᱟᱝ ᱠᱟᱱᱟᱭ᱾ ᱢᱤᱫᱴᱮᱡ ᱡᱟᱹᱛᱤ ᱦᱩᱭᱩᱜ ᱞᱟᱹᱜᱤᱫ ᱛᱮ ᱠᱤᱪᱷᱩ ᱵᱳᱭᱥᱤᱥᱴᱚ ᱢᱮᱱᱟᱜᱼᱟ᱾ ᱱᱤᱭᱟᱹ ᱦᱚᱭᱛᱳ ᱟᱢ ᱧᱮᱞ ᱞᱮᱠᱷᱟᱡ ᱜᱮ, ᱡᱟᱹᱛᱤ ᱨᱮᱱᱟᱜ ᱥᱚᱝᱜᱟ ᱨᱮ ᱧᱮᱞ ᱞᱮᱠᱷᱟᱡ ᱜᱮ, ᱡᱟᱹᱛᱤ ᱞᱟᱹᱜᱤᱫ ᱠᱚᱭᱮᱠᱴᱤ ᱩᱯᱟᱫᱟᱱ ᱫᱚᱨᱠᱟᱨ ᱢᱮᱱᱟᱜᱼᱟ᱾ ᱢᱟᱱᱮ ᱮᱠᱚᱠ ᱵᱷᱟᱵᱮ ᱢᱤᱫᱴᱮᱡ ᱩᱯᱟᱫᱟᱱ ᱫᱚ ᱵᱟᱝ ᱠᱟᱱᱟ᱾ ᱦᱮᱸ, ᱨᱚᱠᱛᱚ ᱥᱚᱢᱯᱚᱨᱠᱚ ᱦᱚᱸ ᱚᱵᱚᱥᱥᱳᱭ ᱠᱟᱱᱟ, ᱛᱚ ᱚᱱᱟ ᱟᱡ ᱢᱚᱛᱚᱡ ᱫᱚ ᱵᱟᱝ, ᱟᱡ ᱢᱚᱛᱚᱡ ᱛᱮᱫᱚ ᱡᱟᱹᱛᱤ ᱫᱚ ᱵᱟᱭ ᱜᱚᱴᱷᱚᱱ ᱫᱟᱲᱮᱭᱟᱜᱼᱟ᱾ ᱦᱮᱸ, ᱚᱸᱰᱮ ᱵᱷᱟᱥᱟ ᱨᱮᱱᱟᱜ ᱯᱨᱚᱭᱳᱡᱚᱱ ᱢᱮᱱᱟᱜᱼᱟ, ᱤᱛᱤᱦᱟᱥ ᱨᱮᱱᱟᱜ ᱯᱨᱚᱭᱳᱡᱚᱱ ᱢᱮᱱᱟᱜᱼᱟ, ᱚᱵᱚᱥᱥᱳᱭ ᱵᱷᱟᱥᱟ ᱨᱮᱭᱟᱜ ᱯᱨᱚᱭᱳᱡᱚᱱ ᱢᱮᱱᱟᱜᱼᱟ᱾ ᱥᱚᱝᱥᱠᱨᱤᱛᱤ ᱨᱮᱱᱟᱜ ᱯᱨᱚᱭᱳᱡᱚᱱ ᱢᱮᱱᱟᱜᱼᱟ, ᱳᱭᱛᱤᱡᱽᱡᱚ ᱨᱮᱱᱟᱜ ᱯᱨᱚᱭᱳᱡᱚᱱ ᱢᱮᱱᱟᱜᱼᱟ᱾ ᱦᱮᱸ, ᱟᱨᱚ ᱠᱤᱪᱷᱩ ᱵᱷᱳᱜᱳᱞᱤᱠ ᱱᱳᱭᱠᱚᱴᱴᱚ ᱨᱮᱱᱟᱜ ᱢᱤᱫᱴᱮᱱ ᱵᱤᱥᱚᱭ ᱢᱮᱱᱟᱜᱼᱟ᱾ ᱱᱤᱭᱟᱹ ᱥᱟᱢᱚᱥᱴᱤᱠ ᱡᱚᱠᱷᱚᱱ ᱛᱟᱦᱮᱱᱟ, ᱱᱤᱭᱟᱹ ᱠᱚ ᱡᱚᱛᱚ ᱡᱤᱱᱤᱥ ᱡᱚᱠᱷᱚᱱ ᱛᱟᱦᱮᱱᱟ ᱢᱤᱫ ᱥᱟᱛᱮ, ᱛᱚᱠᱷᱚᱱ ᱜᱮ ᱢᱤᱫ ᱦᱚᱲ ᱫᱚ, ᱢᱟᱱᱮ, ᱢᱤᱫᱴᱮᱡ ᱡᱚᱱᱚᱜᱳᱥᱴᱤ ᱫᱚ ᱡᱟᱹᱛᱤ ᱠᱚ ᱞᱮᱠᱷᱟᱜᱼᱟ᱾ ᱦᱮᱸ, ᱟᱵᱚ ᱥᱟᱱᱛᱟᱞ ᱪᱮᱫᱟᱜ ᱵᱚᱱ ᱡᱟᱹᱛᱤ ᱵᱚᱱ ᱞᱮᱠᱷᱟᱜ ᱠᱟᱱᱟ, ᱱᱤᱭᱟᱹ ᱥᱚᱢᱯᱚᱨᱠᱮ ᱢᱤᱫᱴᱮᱡ ᱠᱞᱤᱭᱟᱨ ᱫᱷᱟᱨᱚᱱᱟ ᱟᱵᱚᱣᱟᱜ ᱛᱟᱦᱮᱸ ᱫᱚᱨᱠᱟᱨ᱾ ᱱᱚᱜᱼᱚᱭ ᱟᱢ ᱡᱮᱢᱚᱱᱮᱢ ᱢᱮᱱ ᱠᱮᱫ ᱠᱷᱟᱹᱞᱤ ᱥᱟᱱᱛᱟᱞ ᱚᱲᱟᱜ ᱠᱷᱚᱱ ᱡᱟᱱᱟᱢ ᱠᱟᱱᱟ, ᱛᱟᱦᱞᱮ ᱠᱷᱟᱡ ᱜᱮ ᱥᱟᱱᱛᱟᱞ ᱠᱟᱱᱟ, ᱱᱤᱭᱟᱹ ᱫᱷᱟᱨᱚᱱᱟ ᱫᱚ ᱮᱠᱫᱚᱢ ᱟᱝᱥᱤᱠ ᱫᱷᱟᱨᱚᱱᱟ ᱠᱟᱱᱟ, ᱟᱹᱰᱤ, ᱢᱟᱱᱮ, 100 ᱵᱷᱟᱜᱽ ᱨᱮᱱᱟᱜ 10 ᱵᱷᱟᱜᱽ ᱦᱩᱭᱩᱜᱼᱟ ᱱᱤᱭᱟᱹ ᱥᱚᱝᱜᱟ ᱫᱚ᱾ ᱥᱚᱛᱚ ᱵᱷᱟᱜᱽ ᱥᱚᱝᱜᱟ ᱨᱮᱫᱚ ᱵᱟᱭ ᱛᱤᱭᱟᱹᱜ ᱫᱟᱲᱮᱭᱟᱜᱼᱟ᱾ ᱥᱚᱛᱚ ᱵᱷᱟᱜᱽ ᱥᱟᱱᱛᱟᱞᱟᱜ ᱥᱚᱝᱜᱟ ᱨᱮᱫᱚ ᱦᱤᱡᱩᱜᱼᱟ ᱡᱮ ᱥᱟᱱᱛᱟᱞᱟᱜ ᱤᱛᱤᱦᱟᱥ, ᱢᱟᱱᱮ ᱵᱷᱟᱥᱟ ᱚᱠᱚᱭ ᱪᱚᱨᱪᱟᱭᱮᱫ ᱠᱟᱱ, ᱵᱷᱟᱥᱟ ᱡᱚᱛᱚ ᱦᱚᱲ ᱵᱚᱱ ᱪᱚᱨᱪᱟᱭᱮᱫᱟ᱾ ᱛᱚ ᱵᱷᱟᱥᱟ ᱥᱚᱛᱚ ᱵᱷᱟᱜᱽ ᱪᱮᱫᱟᱜ ᱵᱟᱝ ᱠᱟᱱᱟ? ᱠᱟᱨᱚᱱ ᱢᱤᱫᱴᱮᱡ ᱵᱷᱟᱥᱟ ᱟᱨ ᱢᱤᱫᱴᱮᱡ ᱡᱚᱱᱚᱜᱳᱥᱴᱤ ᱦᱚᱸ ᱪᱮᱫ ᱫᱟᱲᱮᱭᱟᱜᱼᱟ᱾ ᱥᱟᱶᱛᱟᱞᱤ ᱥᱟᱦᱤᱛᱛᱚ ᱟᱭᱢᱟ ᱮᱴᱟᱜ ᱤᱱᱰᱤᱭᱟ ᱨᱮᱢ ᱧᱮᱞ ᱞᱮᱠᱷᱟᱱ᱾ ᱱᱚᱰᱮ ᱟᱢ ᱡᱮᱴᱟᱢ ᱢᱮᱱ ᱠᱮᱫ ᱡᱟᱹᱛᱤ ᱨᱮᱭᱟᱜ ᱥᱚᱝᱜᱟ ᱨᱮ ᱢᱮᱱᱟᱜᱼᱟ, ᱠᱤᱪᱷᱩ ᱠᱚᱭᱮᱠᱴᱤ ᱵᱤᱥᱚᱭ ᱢᱮᱱᱟᱜᱼᱟ, ᱡᱮᱢᱚᱱ ᱵᱷᱟᱥᱟ, ᱥᱚᱝᱥᱠᱨᱤᱛᱤ, ᱤᱛᱤᱦᱟᱥ, ᱳᱭᱛᱤᱡᱽᱡᱚ᱾ ᱱᱤᱭᱟᱹ ᱠᱚ ᱵᱤᱥᱚᱭ ᱡᱮᱢᱚᱱ ᱢᱮᱱᱟᱜ, ᱦᱮᱸ, ᱤᱛᱤᱦᱟᱥ ᱳᱭᱛᱤᱡᱽᱡᱚ ᱡᱮᱴᱟ ᱢᱮᱱᱟᱜ, ᱛᱚ ᱱᱤᱭᱟᱹ ᱡᱟᱭᱜᱟ ᱨᱮᱫᱚ ᱪᱮᱫ, ᱡᱟᱹᱛᱤᱨ ᱥᱚᱝᱜᱟ ᱨᱮᱫᱚ ᱪᱮᱫ ᱟᱢᱮ ᱢᱮᱱ ᱠᱟᱜ ᱢᱮᱭᱟ ᱡᱮ ᱫᱷᱚᱨᱢᱚ ᱚᱠᱚᱭ ᱯᱚᱨᱤᱵᱚᱨᱛᱚᱱ ᱠᱟᱜ ᱥᱮ ᱩᱱᱤ ᱫᱚ ᱡᱟᱹᱛᱤ ᱫᱚ ᱯᱚᱨᱤᱵᱚᱨᱛᱚᱱ ᱮᱱ ᱛᱟᱭᱟ? ᱦᱮᱸ, ᱚᱱᱟ ᱡᱤᱱᱤᱥ ᱜᱤᱧ ᱞᱟᱹᱭᱟᱢ᱾ ᱱᱤᱭᱟᱹ ᱛᱷᱚᱲᱟ ᱥᱚᱝᱜᱟ ᱨᱮᱢ ᱵᱷᱟᱜᱟᱣ ᱟᱹᱧ ᱠᱷᱟᱡ᱾ ᱟᱪᱪᱷᱟ, ᱱᱤᱭᱟᱹ ᱜᱤᱧ ᱞᱟᱹᱭᱟᱢ ᱠᱟᱱᱟ᱾ ᱛᱚ ᱡᱟᱹᱛᱤ ᱨᱮᱱᱟᱜ ᱥᱚᱝᱜᱟ ᱨᱮ ᱡᱮᱴᱟᱧ ᱞᱟᱹᱭᱮᱫ ᱠᱟᱱᱟ, ᱡᱟᱹᱛᱤ ᱨᱮᱱᱟᱜ ᱚᱱᱟᱧ ᱵᱮᱠᱠᱷᱟ ᱟᱢ ᱞᱟᱹᱜᱤᱫ᱾ ᱡᱮ ᱡᱟᱹᱛᱤ ᱟᱵᱚ ᱪᱮᱫ ᱵᱚᱱ ᱧᱮᱞ ᱮᱫᱟ, ᱡᱮ ᱵᱷᱟᱥᱟ ᱨᱮᱱᱟᱜ ᱤᱧ ᱢᱮᱱᱮᱫ ᱠᱟᱱ ᱛᱟᱦᱮᱱᱟ, ᱵᱷᱟᱥᱟ ᱠᱤᱱᱛᱩ ᱡᱮ ᱠᱮᱣ ᱨᱚᱲ ᱫᱟᱲᱮᱭᱟᱜᱼᱟ᱾ ᱛᱟᱦᱞᱮ ᱛᱮᱦᱮᱧ ᱤᱱᱰᱤᱭᱟ ᱞᱮᱠᱟᱱ ᱫᱤᱥᱚᱢ ᱨᱮ ᱥᱮ ᱟᱵᱚ ᱵᱟᱝᱞᱟᱫᱮᱥ ᱨᱮᱦᱚᱸ ᱟᱭᱢᱟ ᱡᱟᱭᱜᱟ ᱨᱮᱧ ᱧᱮᱞ ᱠᱟᱜ ᱠᱚᱣᱟ, ᱮᱴᱟᱜ ᱡᱟᱹᱛ ᱨᱮᱱ ᱦᱚᱲ, ᱢᱤᱫᱴᱮᱡ ᱤᱭᱟᱹ ᱧᱮᱞ ᱠᱟᱫᱟ, ᱩᱨᱟᱣ ᱤᱧ ᱧᱮᱞ ᱠᱟᱫᱟ, ᱟᱹᱰᱤ ᱢᱚᱡᱽ ᱦᱚᱲᱮ ᱨᱚᱲᱟ᱾ ᱤᱧ ᱥᱟᱛᱮ ᱦᱚᱴᱟᱛ ᱠᱚᱨᱮ ᱫᱮᱠᱷᱟᱣ ᱠᱟᱹᱱᱟᱹᱧ, ᱟᱨ ᱢᱤᱫ ᱦᱚᱲᱮ ᱟᱹᱜᱩ ᱠᱟᱫᱮᱭᱟ ᱥᱚᱸᱜᱮ ᱠᱚᱨᱮ᱾ ᱛᱚ ᱩᱱᱤ ᱡᱮ ᱮᱦᱚᱵ ᱠᱷᱚᱡ ᱦᱚᱲ ᱛᱮ ᱨᱚᱲ ᱫᱟ, ᱢᱟᱱᱮ ᱤᱧ ᱫᱚ ᱵᱟᱹᱧ ᱵᱟᱲᱟᱭ ᱠᱟᱫᱟ ᱡᱮ ᱩᱱᱤ ᱫᱚ ᱩᱨᱟᱣ ᱠᱟᱱᱟᱭ᱾ ᱛᱚ ᱢᱩᱪᱟᱹᱫ ᱨᱮ ᱟᱹᱰᱤ ᱜᱷᱟᱹᱲᱤᱡ ᱯᱚᱨ ᱩᱱᱤ ᱚᱠᱚᱭ ᱥᱚᱸᱜᱮ ᱛᱮ ᱟᱹᱜᱩ ᱠᱟᱫᱮ, ᱩᱱᱤ ᱢᱤᱛᱟᱹᱧ ᱠᱟᱱᱟ ᱡᱮ, ᱩᱱᱤ ᱤᱱᱟᱹᱜ ᱜᱷᱟᱹᱲᱤᱡ ᱮᱢ ᱨᱚᱲ ᱠᱮᱫ ᱱᱩᱭ ᱥᱟᱛᱮ, ᱩᱱᱤ ᱫᱚᱭ ᱚᱠᱚᱭ ᱠᱟᱱᱟ, ᱟᱢᱟᱜ ᱪᱮᱫ ᱫᱷᱟᱨᱚᱱᱟ? ᱚᱠᱚᱭ ᱠᱟᱱᱟᱭ? ᱟᱵᱚ ᱦᱚᱲ ᱦᱚᱯᱚᱱ ᱠᱟᱱ ᱜᱮᱭᱟᱭ᱾ ᱟᱨ ᱫᱚ ᱵᱟᱝ ᱠᱟᱱᱟᱭ ᱦᱚᱲ ᱦᱚᱯᱚᱱ ᱫᱚ, ᱫᱚ ᱩᱨᱟᱣ ᱠᱟᱱᱟᱭ᱾ ᱟᱹᱰᱤ ᱢᱚᱡᱽ ᱩᱱᱤ ᱦᱚᱲ ᱛᱮ ᱨᱚᱲ ᱫᱟᱲᱮᱭᱟᱜ ᱠᱟᱱᱟ᱾ ᱛᱟᱦᱞᱮ ᱮᱠᱚᱠ ᱵᱷᱟᱵᱮ ᱵᱷᱟᱥᱟ ᱫᱚ ᱟᱵᱚᱣᱟᱜ ᱡᱟᱹᱛᱤ ᱯᱚᱨᱤᱪᱚᱭ ᱫᱚ ᱵᱟᱝ ᱛᱤᱸᱜᱩᱱᱟ᱾ ᱦᱮᱸ, ᱟᱪᱪᱷᱟ, ᱛᱟᱨᱯᱚᱨᱮᱧ ᱞᱟᱹᱭ ᱠᱮᱫᱟ ᱪᱮᱫ? ᱤᱛᱤᱦᱟᱥ ᱢᱤᱫᱴᱮᱡ ᱵᱤᱥᱚᱭ᱾ ᱤᱛᱤᱦᱟᱥ ᱫᱚ ᱪᱮᱫ ᱞᱮᱠᱟ ᱟᱵᱚ ᱦᱚᱲᱟᱜ ᱤᱛᱤᱦᱟᱥ ᱢᱤᱫᱴᱮᱡ ᱢᱮᱱᱟᱜᱼᱟ ᱛᱚ, ᱵᱟᱝ? ᱤᱛᱤᱦᱟᱥ ᱫᱚ ᱡᱟᱥᱴ ᱠᱷᱟᱹᱞᱤ ᱥᱟᱱᱛᱟᱞ ᱵᱤᱫᱽᱨᱳᱦᱚ ᱠᱷᱚᱡ ᱫᱚ ᱵᱟᱝ᱾ ᱟᱵᱚ ᱦᱚᱲᱟᱜ ᱢᱤᱫᱴᱮᱡ ᱯᱟᱹᱛᱭᱟᱹᱣ ᱢᱮᱱᱟᱜᱼᱟ, ᱢᱤᱫᱴᱮᱡ ᱤᱛᱤᱦᱟᱥ ᱢᱮᱱᱟᱜ ᱛᱟᱵᱚᱱᱟ᱾ ᱱᱤᱛᱚᱜ ᱦᱚᱭᱛᱳ ᱵᱟ ᱟᱭᱢᱟ ᱦᱚᱲ ᱠᱚ ᱢᱮᱱᱟ ᱡᱮ ᱚᱱᱟ ᱫᱚ ᱠᱟᱞᱯᱚᱱᱤᱠ ᱦᱚᱸ ᱦᱩᱭ ᱫᱟᱲᱮᱭᱟᱜᱼᱟ ᱥᱮ ᱢᱤᱛᱷ ᱠᱚ ᱢᱮᱛᱟᱜᱼᱟ, ᱢᱮᱱ ᱫᱟᱲᱮᱭᱟᱜᱼᱟ᱾ ᱠᱤᱱᱛᱩ ᱢᱤᱛᱷ ᱵᱷᱤᱛᱤᱨ ᱨᱮ ᱱᱤᱭᱟᱹ ᱟᱭᱢᱟ ᱡᱤᱱᱤᱥ ᱜᱮ ᱥᱟᱹᱨᱤᱭᱟᱜ ᱢᱮᱱᱟᱜ ᱠᱟᱨᱚᱱ ᱛᱮᱜᱮ ᱱᱤᱭᱟᱹ ᱡᱤᱱᱤᱥ ᱠᱚ ᱦᱚᱲ ᱠᱚ ᱪᱚᱨᱪᱟ ᱟᱹᱜᱩ ᱠᱟᱫᱟ᱾ ᱥᱮᱴᱟ ᱫᱚ ᱦᱩᱭᱩᱜ ᱠᱟᱱᱟ, ᱟᱵᱚ ᱫᱚ ᱦᱩᱭᱩᱜ ᱠᱟᱱᱟ ᱵᱚᱱ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ᱾ ᱱᱤᱭᱟᱹ ᱡᱤᱱᱤᱥ ᱟᱵᱚ ᱵᱚᱱ ᱪᱚᱨᱪᱟᱭᱮᱫᱟ, ᱱᱤᱭᱟᱹ ᱤᱛᱤᱦᱟᱥ ᱟᱵᱚ ᱵᱚᱱ ᱪᱚᱨᱪᱟᱭᱮᱫᱟ, ᱵᱟᱝ? ᱯᱤᱞᱪᱩ ᱦᱟᱲᱟᱢ ᱯᱤᱞᱪᱩ ᱵᱩᱰᱷᱤ᱾ ᱦᱮᱸ, ᱱᱚᱣᱟ ᱪᱚᱨᱪᱟ ᱨᱮ ᱢᱮᱱᱟᱜᱼᱟ᱾ ᱦᱳᱭ, ᱛᱟᱦᱞᱮ ᱚᱱᱟ ᱢᱤᱫᱴᱮᱡ ᱤᱛᱤᱦᱟᱥ ᱠᱟᱱ ᱛᱟᱵᱚᱱᱟ᱾ ᱛᱟᱨᱯᱚᱨᱮ ᱪᱟᱹᱭ ᱪᱟᱢᱯᱟ ᱜᱟᱲ, ᱵᱟᱫᱚᱞᱤ ᱜᱟᱲ, ᱦᱮᱸ, ᱪᱟᱢᱯᱟ ᱫᱤᱥᱚᱢ, ᱥᱟᱥᱟᱝ ᱵᱮᱲᱟ, ᱦᱮᱸ, ᱱᱚᱝᱠᱟᱱᱟᱜ ᱢᱤᱫᱴᱮᱡ ᱵᱷᱳᱜᱳᱞᱤᱠ ᱤᱛᱤᱦᱟᱥ ᱦᱚᱸ ᱢᱮᱱᱟᱜ ᱛᱟᱵᱚᱱᱟ, ᱡᱮ ᱱᱤᱭᱟᱹ ᱠᱚ ᱡᱟᱭᱜᱟ ᱛᱮ ᱟᱵᱚ ᱵᱚᱱ ᱫᱟᱬᱟ ᱟᱠᱟᱫᱟ᱾ ᱛᱚ ᱱᱤᱭᱟᱹ ᱤᱛᱤᱦᱟᱥ ᱠᱷᱚᱡ ᱡᱩᱫᱤ ᱡᱟᱦᱟᱸᱭ ᱵᱤᱪᱷᱤᱱᱱᱚᱜ ᱠᱷᱟᱡ, ᱱᱤᱭᱟᱹ ᱤᱛᱤᱦᱟᱥ ᱡᱩᱫᱤ ᱵᱟᱭ ᱢᱟᱱᱟᱣ ᱠᱷᱟᱡ, ᱛᱟᱦᱞᱮ ᱩᱱᱤ ᱦᱚᱲ ᱥᱟᱵᱷᱟᱵᱤᱠ ᱵᱷᱟᱵᱮ ᱥᱟᱱᱛᱟᱲᱟᱜ ᱯᱚᱨᱤᱪᱚᱭ ᱠᱷᱚᱡ ᱵᱤᱪᱷᱤᱱᱱᱚᱜᱼᱟ᱾ ᱮᱠᱷᱚᱱ ᱱᱤᱭᱟᱹ ᱡᱟᱭᱜᱟ ᱨᱮ, ᱟᱪᱪᱷᱟ, ᱞᱟᱹᱭ ᱤᱫᱤᱭᱫᱟᱹᱧ᱾ ᱛᱷᱚᱲᱟ ᱱᱮᱴᱣᱟᱨᱠ ᱤᱥᱩ ᱛᱮ ᱵᱟᱹᱧ ᱟᱸᱡᱚᱢ ᱞᱮᱫ ᱛᱟᱢᱟ, ᱟᱨ ᱢᱤᱫ ᱫᱷᱟᱣ ᱮᱢ ᱠᱞᱤᱭᱟᱨ ᱞᱮᱠᱷᱟᱡ ᱪᱮᱫ ᱠᱟᱨᱚᱱ ᱛᱮ ᱵᱤᱪᱷᱤᱱᱱᱚᱜᱼᱟ? ᱟᱪᱪᱷᱟ, ᱱᱚᱜᱼᱚᱭ ᱟᱵᱚᱣᱟᱜ ᱤᱛᱤᱦᱟᱥ ᱢᱮᱱᱟᱜ ᱛᱟᱵᱚᱱ, ᱯᱤᱞᱪᱩ ᱦᱟᱲᱟᱢ, ᱟᱪᱪᱷᱟ᱾ ᱯᱤᱞᱪᱩ ᱦᱟᱲᱟᱢ, ᱯᱤᱞᱪᱩ ᱵᱩᱰᱷᱤ ᱠᱷᱚᱡ ᱟᱵᱚ ᱵᱚᱱ ᱡᱟᱱᱟᱢ ᱠᱟᱱᱟ, ᱟᱵᱚ ᱵᱚᱱ ᱦᱮᱡ ᱠᱟᱱᱟ ᱵᱚᱨᱛᱚᱢᱟᱱ ᱯᱨᱚᱡᱚᱱᱢᱚ᱾ ᱱᱤᱭᱟᱹ ᱢᱤᱫᱴᱮᱡ ᱤᱛᱤᱦᱟᱥ ᱠᱟᱱᱟ᱾ ᱛᱚ ᱱᱤᱭᱟᱹ ᱤᱛᱤᱦᱟᱥ ᱠᱷᱚᱡ ᱡᱟᱦᱟᱸᱭ ᱵᱤᱪᱷᱤᱱᱱᱚᱜ ᱠᱷᱟᱡ, ᱩᱱᱤ ᱛᱚ, ᱩᱱᱤ ᱥᱟᱱᱛᱟᱲᱟᱜ ᱤᱛᱤᱦᱟᱥ ᱠᱷᱚᱡ ᱵᱤᱪᱷᱤᱱᱱᱚᱭᱮᱱᱟ᱾ ᱟᱪᱪᱷᱟ, ᱱᱚᱣᱟ ᱡᱮᱴᱟᱢ ᱢᱮᱱ ᱠᱮᱫ, ᱯᱤᱞᱪᱩ ᱦᱟᱲᱟᱢ ᱯᱤᱞᱪᱩ ᱵᱩᱰᱷᱤ ᱨᱮᱭᱟᱜ, ᱯᱚᱨᱮᱧ ᱞᱟᱹᱭᱫᱟ᱾ ᱱᱚᱣᱟ ᱨᱮᱭᱟᱜ ᱥᱚᱛᱭᱚᱛᱟ ᱠᱟᱹᱴᱤᱡ᱾ ᱟᱪᱪᱷᱟ, ᱚᱱᱟ ᱢᱟ ᱞᱟᱦᱟ ᱨᱮᱜᱤᱧ ᱞᱟᱹᱭᱟᱫ ᱢᱮ ᱡᱮ ᱟᱢ ᱥᱚᱛᱭᱚᱛᱟ ᱫᱚ ᱱᱤᱭᱟᱹ ᱡᱟᱭᱜᱟ ᱨᱮᱫᱚ ᱵᱟᱢ ᱥᱮᱸᱫᱽᱨᱟ ᱫᱟᱲᱮᱭᱟᱜᱼᱟ᱾ ᱱᱤᱭᱟᱹ ᱡᱟᱭᱜᱟ ᱫᱚ ᱟᱢᱟᱜ ᱥᱚᱛᱭᱚᱛᱟ ᱫᱚ ᱚᱠᱟ ᱡᱟᱭᱜᱟ ᱨᱮᱢ ᱥᱮᱸᱫᱽᱨᱟᱭᱟ? ᱰᱚᱠᱩᱢᱮᱱᱴᱥ ᱡᱩᱫᱤᱢ ᱠᱷᱚᱡᱚᱜ ᱠᱷᱟᱡ, ᱰᱚᱠᱩᱢᱮᱱᱴᱥ ᱢᱟ ᱟᱵᱚ ᱜᱮᱛᱚ ᱵᱚᱱ ᱚᱞ ᱠᱟᱜᱼᱟ, ᱦᱚᱲ ᱜᱮᱛᱚ ᱵᱚᱱ ᱚᱞ ᱠᱟᱜᱼᱟ, ᱵᱟᱝ? ᱰᱚᱠᱩᱢᱮᱱᱴᱥ ᱠᱷᱚᱡ᱾ ᱰᱚᱠᱩᱢᱮᱱᱴᱥ ᱫᱚ ᱚᱵᱚᱥᱥᱳᱭ ᱦᱚᱲ ᱠᱚ ᱚᱞ ᱠᱟᱫᱟ, ᱠᱤᱱᱛᱩ ᱱᱤᱛᱚᱜ ᱵᱤᱥᱚᱭ ᱦᱩᱭᱩᱜ ᱠᱟᱱᱟ, ᱱᱤᱭᱟᱹ ᱵᱷᱩᱠᱷᱚᱱᱰ ᱨᱮ ᱟᱵᱚ ᱯᱨᱟᱭ 5500, 6000 ᱵᱚᱪᱷᱚᱨ ᱠᱷᱚᱡ ᱢᱮᱱᱟᱜ ᱵᱚᱱᱟ᱾ ᱥᱟᱶᱛᱟᱞ ᱡᱟᱹᱛᱤ ᱜᱳᱥᱴᱷᱤ ᱱᱤᱭᱟᱹ ᱵᱷᱩᱠᱷᱚᱱᱰ ᱨᱮ ᱯᱨᱟᱭ 6000 ᱵᱚᱪᱷᱚᱨ ᱠᱷᱚᱡ ᱢᱮᱱᱟᱜ ᱠᱚᱣᱟ᱾ ᱠᱤᱱᱛᱩ 6000 ᱵᱚᱪᱷᱚᱨ ᱨᱮᱫᱚ ᱪᱮᱫ ᱚᱠᱚᱭ ᱦᱚᱸ ᱵᱟᱠᱚ ᱥᱤᱠᱠᱷᱤᱛᱚ ᱫᱟᱲᱮᱭᱟᱫᱟ? ᱚᱠᱚᱭ ᱦᱚᱸ ᱵᱟᱠᱚ ᱫᱟᱲᱮᱭᱟᱫᱟ ᱡᱮ ᱱᱚᱣᱟ ᱯᱤᱞᱪᱩ ᱦᱟᱲᱟᱢ ᱯᱤᱞᱪᱩ ᱵᱩᱰᱷᱤᱭᱟᱜ ᱵᱤᱥᱚᱭ ᱤᱧ ᱚᱞ ᱫᱚᱦᱚ ᱠᱟᱜᱼᱟ? ᱟᱪᱪᱷᱟ, ᱱᱤᱭᱟᱹ ᱟᱵᱚ ᱱᱚᱰᱮ ᱛᱷᱚᱲᱟᱧ ᱞᱟᱹᱭᱟ ᱡᱮ ᱟᱵᱚ ᱥᱟᱶᱛᱟᱞᱟᱜ ᱡᱮ ᱱᱚᱜᱼᱚᱭ ᱟᱪᱪᱷᱟ᱾ ᱚᱞ ᱞᱟᱹᱜᱤᱫ ᱵᱚᱨᱱᱚᱢᱟᱞᱟ, ᱦᱮᱸ᱾ ᱱᱚᱣᱟ ᱵᱚᱨᱱᱚᱢᱟᱞᱟ ᱠᱚ ᱟᱵᱤᱥᱠᱟᱨ ᱠᱟᱛᱮ ᱠᱮᱵᱚᱞ ᱢᱟᱛᱨᱚ 100 ᱵᱚᱪᱷᱚᱨ ᱦᱩᱭᱩᱜ ᱠᱟᱱᱟ᱾ ᱟᱪᱪᱷᱟ᱾ 1925 ᱨᱮ ᱟᱵᱤᱥᱠᱟᱨ ᱠᱟᱱᱟ ᱚᱞ ᱪᱤᱠᱤ, ᱠᱤᱱᱛᱩ ᱟᱵᱚ ᱢᱮᱱᱟᱜ ᱵᱚᱱ ᱱᱤᱭᱟᱹ ᱡᱟᱭᱜᱟ ᱨᱮ 6500 ᱵᱚᱪᱷᱚᱨ, ᱯᱨᱟᱭ 6000 ᱯᱞᱟᱥ ᱫᱷᱚᱨᱚ ᱠᱟᱱᱟ᱾ ᱛᱚ ᱮᱛᱚ ᱫᱤᱱ ᱨᱮᱫᱚ ᱪᱮᱫ ᱚᱠᱚᱭᱴᱟᱜ ᱦᱚᱸ ᱵᱟᱠᱚ ᱥᱤᱠᱠᱷᱤᱛᱚ ᱫᱟᱲᱮᱭᱟᱫᱟ? ᱟᱪᱪᱷᱟ, ᱱᱚᱰᱮ ᱢᱤᱫᱴᱮᱡ ᱡᱤᱱᱤᱥ ᱤᱧ ᱞᱟᱹᱭᱟᱢ ᱞᱟᱹᱜᱤᱫ᱾ ᱟᱨ ᱱᱤᱭᱟᱹ ᱡᱤᱱᱤᱥ ᱨᱮ ᱟᱨ ᱢᱤᱫᱴᱮᱡ ᱤᱛᱤᱦᱟᱥ ᱢᱮᱱᱟᱜᱼᱟ᱾ ᱟᱵᱚ ᱦᱚᱲᱟᱜ ᱥᱮᱨᱮᱧ ᱠᱚᱨᱮ ᱵᱤᱵᱷᱤᱱᱱᱚ ᱡᱟᱭᱜᱟ ᱨᱮᱠᱚ ᱞᱟᱹᱭ ᱠᱟᱫᱟ ᱡᱮ ᱠᱚᱭᱰᱟ ᱜᱟᱲ, ᱵᱟᱫᱚᱞᱤ ᱜᱟᱲ, ᱱᱤᱭᱟᱹ ᱠᱚᱨᱮᱱᱟᱜ ᱠᱟᱛᱷᱟ ᱢᱮᱱᱟᱜᱼᱟ᱾ ᱛᱟᱦᱞᱮ ᱠᱚᱭᱰᱟ ᱜᱟᱲ, ᱵᱟᱫᱚᱞᱤ ᱜᱟᱲ ᱡᱩᱫᱤ ᱟᱵᱚᱣᱟᱜ ᱛᱟᱦᱮᱸ ᱞᱮᱱ ᱠᱷᱟᱡ, ᱛᱚ ᱚᱱᱟ ᱠᱚ ᱡᱤᱱᱤᱥ ᱫᱚ ᱚᱠᱟᱭᱮᱱᱟ? ᱥᱮᱨᱮᱧ ᱨᱮ ᱢᱮᱱᱟᱜᱼᱟ ᱛᱚ, ᱵᱟᱝ? ᱚᱱᱟ ᱠᱚᱫᱚ ᱥᱛᱷᱟᱯᱚᱛᱛᱚ ᱠᱟᱱᱟ᱾ ᱛᱚ ᱱᱤᱭᱟᱹ ᱠᱚ ᱡᱤᱱᱤᱥ ᱨᱟᱹᱯᱩᱫᱚᱜ ᱨᱮᱱᱟᱜ ᱢᱤᱫᱴᱮᱡ ᱤᱛᱤᱦᱟᱥ ᱢᱮᱱᱟᱜᱼᱟ᱾ ᱚᱱᱟ ᱟᱨ ᱢᱤᱫᱴᱮᱡ ᱡᱤᱱᱤᱥ ᱠᱟᱱᱟ, ᱮᱠᱷᱚᱱ ᱚᱱᱟ ᱯᱨᱚᱥᱚᱝᱜᱚ ᱞᱟᱝ ᱤᱫᱤ ᱞᱮᱠᱷᱟᱡ ᱦᱚᱭᱛᱳ ᱵᱟ ᱞᱟᱹᱴᱩᱜᱼᱟ᱾ ᱛᱚ ᱟᱨᱡᱚ ᱚᱱᱟᱨᱡᱚ ᱨᱮᱱᱟᱜ ᱞᱟᱹᱲᱦᱟᱹᱭ ᱨᱮᱱᱟᱜ ᱜᱷᱚᱴᱚᱱᱟ ᱦᱚᱭᱛᱳ ᱵᱟᱢ ᱵᱟᱰᱟᱭᱟ᱾ ᱛᱚ ᱟᱵᱚᱨᱮᱱ ᱠᱤᱪᱷᱩ ᱳᱭᱛᱤᱦᱟᱥᱤᱠ ᱠᱚ ᱢᱮᱱᱟ ᱡᱮ ᱟᱨᱡᱚ ᱚᱱᱟᱨᱡᱚᱣᱟᱜ ᱡᱮ ᱞᱟᱹᱲᱦᱟᱹᱭ ᱛᱟᱦᱮᱸ ᱠᱟᱱ ᱢᱤᱫᱴᱮᱡ ᱯᱚᱨᱡᱟᱭ ᱨᱮ, ᱟᱵᱚ ᱢᱟ ᱚᱱᱟᱨᱡᱚ ᱡᱚᱱᱚᱜᱳᱥᱴᱷᱤ ᱠᱟᱱᱟ ᱵᱚᱱ᱾ ᱛᱚ ᱟᱨᱡᱚ ᱥᱟᱛᱮ ᱞᱟᱹᱲᱦᱟᱹᱭ ᱥᱚᱢᱚᱭ ᱨᱮ ᱟᱵᱚᱨᱮᱱ ᱦᱚᱲᱟᱜ ᱡᱮ ᱥᱚᱵᱷᱭᱚᱛᱟ ᱛᱮᱭᱟᱨ ᱨᱟᱠᱟᱵ ᱞᱮᱱ, ᱚᱱᱟ ᱫᱚᱠᱚ ᱞᱟᱜᱟ ᱦᱚᱪᱚ ᱠᱟᱱᱟ ᱦᱚᱲ᱾ ᱢᱟᱱᱮ ᱤᱱᱟᱹ ᱥᱚᱢᱚᱭ ᱨᱮ ᱟᱨᱡᱚ ᱫᱚ ᱮᱛᱚ ᱯᱚᱨᱤᱢᱟᱱ ᱚᱥᱛᱨᱚ ᱥᱚᱥᱛᱨᱚ ᱛᱮᱠᱚ ᱢᱚᱡᱽᱵᱩᱛ ᱠᱚ ᱛᱟᱦᱮᱸ ᱠᱟᱱᱟ᱾ ᱟᱵᱚᱨᱮᱱ ᱦᱚᱲ ᱛᱚ ᱱᱤᱛᱚᱜ ᱦᱚᱸᱢ ᱧᱮᱞ ᱠᱚᱣᱟ ᱡᱮ ᱞᱟᱹᱲᱦᱟᱹᱭ ᱥᱮᱫ ᱨᱮᱱ ᱦᱚᱲ ᱫᱚ ᱵᱟᱝ ᱠᱟᱱᱟ ᱠᱚ᱾ ᱛᱚ ᱤᱱᱟᱹ ᱥᱚᱢᱚᱭ ᱨᱮ ᱮᱛᱚ ᱯᱚᱨᱤᱢᱟᱱ ᱠᱚ ᱟᱵᱚᱨᱮᱱ ᱦᱚᱲ ᱠᱚ ᱞᱟᱜᱟ ᱦᱚᱪᱚ ᱠᱟᱱᱟ, ᱠᱚᱱᱴᱷᱟᱥᱟ ᱦᱚᱪᱚ ᱠᱟᱱᱟ ᱠᱚ᱾ ᱛᱚ ᱠᱚᱭᱮᱠ ᱯᱨᱚᱡᱚᱱᱢᱚ ᱫᱷᱚᱨᱮ ᱟᱨ ᱤᱛᱤᱦᱟᱥ ᱪᱚᱨᱪᱟ ᱨᱮᱱᱟᱜ ᱥᱩᱡᱳᱜᱽ ᱵᱟᱭ ᱧᱟᱢ ᱠᱟᱫᱟ᱾ ᱛᱚ ᱡᱟᱨ ᱡᱚᱱᱱᱚ ᱟᱵᱚᱣᱟᱜ ᱤᱛᱤᱦᱟᱥ ᱢᱟঝখানে ᱫᱚ ᱱᱚᱰᱮ ᱢᱤᱫᱴᱮᱡ ᱠᱟᱛᱷᱟ ᱡᱮ ᱠᱚᱭᱮᱠ ᱯᱨᱚᱡᱚᱱᱢᱚ ᱫᱷᱚᱨᱮ ᱤᱛᱤᱦᱟᱥ ᱪᱚᱨᱪᱟ ᱨᱮᱭᱟᱜ ᱥᱩᱡᱳᱜᱽ ᱵᱟᱠᱚ ᱧᱟᱢ ᱠᱟᱫᱟ ᱦᱚᱲ᱾ ᱦᱮᱸ᱾ ᱛᱟᱦᱞᱮ ᱱᱚᱣᱟ ᱡᱮ ᱮᱭ ᱡᱮ ᱟᱨᱡᱚ ᱞᱟᱦᱟᱨᱮ ᱡᱮ ᱤᱛᱤᱦᱟᱥ ᱛᱟᱦᱮᱸ ᱠᱟᱱᱟ, ᱚᱱᱟ ᱤᱛᱤᱦᱟᱥ ᱢᱟ ᱵᱟᱝ ᱪᱚᱨᱪᱟᱣ ᱟᱠᱟᱱ ᱠᱚᱭᱮᱠ ᱯᱨᱚᱡᱚᱱᱢᱚ ᱫᱷᱚᱨᱮ᱾ ᱦᱮᱸ᱾ ᱛᱚ ᱠᱚᱭᱮᱠ ᱯᱨᱚᱡᱚᱱᱢᱚ ᱫᱷᱚᱨᱮ ᱪᱚᱨᱪᱟ ᱵᱟᱹᱱᱩᱜ ᱠᱷᱟᱱ ᱱᱩᱠᱩ ᱯᱚᱨᱮᱨ ᱯᱨᱚᱡᱚᱱᱢᱚ ᱡᱮᱴᱟ ᱠᱚ ᱞᱟᱹᱭ ᱠᱟᱜ, ᱦᱮᱸ, ᱱᱚᱣᱟ ᱥᱟᱶᱛᱮ ᱡᱮ ᱦᱟᱱᱟ ᱨᱮᱭᱟᱜ ᱥᱚᱢᱯᱨᱤᱠᱛᱚᱛᱟ ᱢᱮᱱᱟᱜᱼᱟ, ᱱᱚᱣᱟ ᱨᱮᱭᱟᱜ ᱪᱮᱫ ᱥᱚᱛᱭᱚᱛᱟ? ᱱᱚᱣᱟ ᱡᱮ ᱮᱭ ᱡᱮ ᱜᱮᱯ, ᱡᱮᱱᱟᱨᱮᱥᱚᱱ ᱜᱮᱯ ᱡᱮ ᱯᱟᱲᱟᱣ ᱠᱟᱱ, ᱦᱮᱸ, ᱱᱚᱣᱟ ᱡᱮᱱᱟᱨᱮᱥᱚᱱ ᱜᱮᱯ ᱡᱮ ᱯᱟᱲᱟᱣ ᱠᱟᱱ, ᱱᱤᱭᱟᱹ ᱡᱮᱱᱟᱨᱮᱥᱚᱱ ᱜᱮᱯ ᱫᱚ ᱪᱤᱠᱟ ᱛᱮᱠᱚ ᱯᱩᱨᱚᱱ ᱠᱮᱫᱟ? ᱚᱱᱟ ᱫᱚ ᱪᱮᱫ ᱠᱩᱠᱢᱩ ᱛᱮᱠᱚ ᱯᱩᱨᱚᱱ ᱠᱮᱫᱟ? ᱵᱟᱝ᱾ ᱡᱮᱢᱚᱱ ᱨᱚᱜᱷᱩᱱᱟᱛᱷ ᱢᱩᱨᱢᱩ ᱡᱮᱴᱟ ᱟᱵᱚ ᱚᱞᱪᱤᱠᱤ ᱚᱞ ᱠᱟᱫ ᱛᱟᱵᱚᱱ, ᱩᱱᱤ ᱫᱚᱭ ᱢᱮᱱ ᱠᱟᱫᱟ ᱱᱚᱣᱟ ᱫᱚ ᱤᱧ ᱠᱩᱠᱢᱩ ᱛᱮᱧ ᱧᱟᱢ ᱠᱟᱫᱟ᱾ ᱟᱪᱪᱷᱟ, ᱚᱱᱟ ᱵᱟᱠᱚ ᱠᱩᱠᱢᱩ ᱛᱮ ᱧᱟᱢ ᱨᱮᱭᱟᱜ ᱵᱤᱥᱚᱭ ᱟᱥᱚᱞ ᱱᱚᱰᱮ ᱫᱚ ᱪᱮᱫ ᱠᱟᱱᱟ? ᱵᱟᱝ, ᱱᱚᱰᱮᱱᱟᱜ ᱢᱤᱫᱴᱮᱡ ᱵᱤᱥᱚᱭ ᱢᱮᱱᱟᱜᱼᱟ ᱡᱮ ᱚᱱᱮᱧ ᱞᱟᱹᱭᱟᱢ ᱠᱟᱱ ᱡᱮ ᱞᱤᱠᱷᱤᱛᱚ ᱰᱚᱠᱩᱢᱮᱱᱴᱥ ᱵᱟᱠᱚ ᱪᱚᱨᱪᱟ ᱫᱟᱲᱮ ᱠᱟᱫᱟ ᱦᱚᱲ᱾ ᱦᱮᱸ, ᱟᱢ ᱞᱤᱠᱷᱤᱛᱚ ᱡᱚᱠᱷᱚᱱᱮᱢ ᱪᱚᱨᱪᱟᱭᱟ ᱢᱤᱫᱴᱮᱡ ᱤᱛᱤᱦᱟᱥ, ᱛᱚᱠᱷᱚᱱ ᱟᱢ ᱫᱩᱲᱩᱵ ᱛᱷᱤᱨᱚᱜ ᱞᱟᱜᱟᱣ ᱟᱢᱟ, ᱟᱢ ᱢᱤᱫᱴᱮᱡ ᱥᱤᱥᱴᱮᱢ ᱛᱤᱸᱜᱩ ᱞᱟᱜᱟᱣ ᱟᱢᱟ, ᱟᱢᱟᱜ ᱢᱤᱫᱴᱮᱡ ᱮᱠᱟᱰᱮᱢᱤ ᱯᱨᱚᱭᱳᱡᱚᱱ ᱢᱮᱱᱟᱜᱼᱟ, ᱟᱢᱟᱜ ᱤᱛᱤᱦᱟᱥ ᱚᱞ ᱨᱮᱱᱟᱜ ᱡᱟᱭᱜᱟ ᱛᱟᱦᱮᱱ ᱞᱟᱜᱟᱜᱼᱟ᱾ ᱚᱱᱟ ᱡᱤᱱᱤᱥ ᱦᱚᱲ ᱚᱱᱟ ᱯᱚᱨᱤᱵᱮᱥ ᱵᱟᱠᱚ ᱛᱮᱭᱟᱨ ᱫᱟᱲᱮ ᱠᱟᱫᱟ, ᱡᱟᱨ ᱡᱚᱱᱱᱚ ᱠᱚ ᱪᱚᱨᱪᱟ ᱠᱟᱫᱟ ᱪᱮᱫ ᱨᱮ? ᱥᱮᱨᱮᱧ ᱨᱮᱠᱚ ᱪᱚᱨᱪᱟ ᱠᱟᱫᱟ, ᱟᱵᱚᱣᱟᱜ ᱵᱤᱱᱛᱤ ᱨᱮᱠᱚ ᱪᱚᱨᱪᱟ ᱠᱟᱫᱟ, ᱟᱵᱚᱣᱟᱜ ᱵᱟᱠᱷᱮᱬ ᱨᱮᱠᱚ ᱪᱚᱨᱪᱟ ᱠᱟᱫᱟ᱾ ᱡᱟᱨ ᱡᱚᱱᱱᱚ ᱛᱤᱦᱤᱧ ᱦᱚᱸ ᱟᱵᱚ ᱥᱮᱨᱮᱧ ᱨᱮᱠᱚ ᱪᱚᱨᱪᱟ ᱠᱟᱫᱟ᱾ ᱛᱤᱦᱤᱧ ᱥᱚᱝᱥᱠᱨᱤᱛᱤ ᱨᱚᱠᱠᱷᱟ ᱠᱮᱱᱫᱨᱚ ᱱᱩᱠᱩ ᱛᱤᱱᱟᱹᱜ ᱥᱮᱨᱮᱧ ᱢᱮᱱᱟᱜᱼᱟ ᱥᱚᱝᱜᱨᱚᱦᱚ ᱨᱮ? ᱟᱪᱪᱷᱟ, ᱚᱱᱟ ᱫᱚ ᱮᱴᱟᱜ ᱯᱨᱚᱥᱚᱝᱜᱚ ᱨᱮ ᱦᱮᱡ ᱮᱱᱟ᱾ ᱟᱨ ᱡᱮᱜᱩᱞᱟ ᱥᱮᱨᱮᱧ ᱥᱚᱝᱜᱨᱚᱦᱚ ᱨᱮ ᱢᱮᱱᱟᱜᱼᱟ, ᱛᱷᱚᱲᱟᱧ ᱠᱞᱤᱭᱟᱨᱟ, ᱡᱮ ᱡᱮᱜᱩᱞᱟ ᱢᱟᱱᱮ ᱥᱮᱨᱮᱧ ᱥᱚᱝᱜᱨᱚᱦᱚ ᱨᱮ ᱢᱮᱱᱟᱜᱼᱟ, ᱚᱱᱟ ᱠᱚ ᱥᱮᱨᱮᱧ ᱡᱮ ᱟᱥᱚᱞᱮ ᱥᱮᱭ ᱥᱚᱢᱚᱭ ᱡᱮ ᱚᱱᱟ ᱠᱚᱜᱮ ᱛᱟᱦᱮᱸ ᱠᱟᱱᱟ ᱵᱤᱥᱚᱭ ᱟᱫᱤ, ᱚᱱᱟ ᱨᱮᱭᱟᱜ ᱪᱮᱫ ᱥᱚᱛᱭᱚᱛᱟ ᱢᱮᱱᱟᱜᱼᱟ? ᱠᱟᱨᱚᱱ ᱚᱱᱠᱟ ᱦᱚᱲᱟᱜ ᱨᱚᱲ ᱨᱮᱭᱟᱜ ᱠᱟᱛᱷᱟ ᱢᱤᱫ ᱦᱚᱲ ᱢᱤᱫ ᱨᱚᱠᱚᱢᱮ ᱨᱚᱲ ᱠᱮᱫᱟ, ᱠᱤᱱᱛᱩ ᱟᱸᱡᱚᱢ ᱛᱮ ᱟᱨ ᱢᱤᱫ ᱦᱚᱲ ᱟᱨ ᱢᱤᱫ ᱨᱚᱠᱚᱢᱮ ᱟᱸᱡᱚᱢ ᱠᱮᱫᱟ᱾ ᱛᱚ ᱡᱚᱠᱷᱚᱱ ᱱᱤᱭᱟᱹ ᱨᱚᱲ ᱟᱨ ᱟᱸᱡᱚᱢ ᱨᱮᱭᱟᱜ ᱯᱟᱨᱛᱷᱚᱠᱠᱚ ᱛᱚᱭᱨᱤᱜᱼᱟ, ᱯᱟᱨᱛᱷᱚᱠᱠᱚ ᱛᱚᱭᱨᱤ ᱞᱮᱱᱠᱷᱟᱱ ᱜᱮ ᱢᱟ ᱚᱱᱟ ᱢᱟ ᱟᱨ ᱮᱠ ᱢᱟ ᱵᱟᱝ ᱛᱟᱦᱮᱱᱟ᱾ ᱛᱚ ᱥᱮᱨᱚᱠᱚᱢ ᱵᱷᱟᱵᱮ ᱡᱮ ᱵᱤᱵᱚᱨᱛᱚᱱ ᱵᱟᱝ ᱦᱮᱡ ᱠᱟᱱ, ᱚᱱᱟ ᱨᱮᱭᱟᱜ ᱪᱮᱫ ᱥᱚᱛᱭᱚᱛᱟ? ᱟᱪᱪᱷᱟ, ᱱᱤᱭᱟᱹ ᱠᱷᱮᱛᱨᱮ ᱫᱚ ᱥᱚᱛᱭᱚᱛᱟ ᱫᱚ ᱦᱩᱭᱩᱜ ᱠᱟᱱᱟ, ᱱᱚᱰᱮ ᱟᱢ ᱧᱮᱞ ᱞᱟᱜᱟᱣ ᱟᱢᱟ ᱡᱮ ᱟᱵᱚᱨᱮᱱ ᱱᱚᱜᱼᱚᱭ ᱵᱟᱫᱚᱞᱤ ᱜᱟᱲ ᱨᱮᱱᱟᱜ ᱠᱟᱛᱷᱟ ᱡᱮᱴᱟᱧ ᱢᱮᱱᱮᱫ ᱠᱟᱱ, ᱱᱤᱭᱟᱹ ᱴᱳᱴᱟᱞ ᱥᱟᱱᱛᱟᱞ ᱥᱚᱢᱟᱡᱽ ᱨᱮ ᱛᱤᱱᱟᱹᱜ ᱦᱚᱲ ᱫᱤᱢᱚᱛ ᱢᱮᱱᱟᱜ ᱛᱟᱠᱚᱣᱟ ᱡᱮ ᱱᱤᱭᱟᱹ ᱵᱟᱹᱱᱩᱜᱼᱟ? ᱤᱧ ᱫᱚ ᱵᱟᱹᱧ ᱵᱟᱰᱟᱭᱟ, ᱱᱤᱭᱟᱹ ᱵᱤᱥᱚᱭ ᱫᱚ ᱤᱧ ᱫᱚ ᱵᱟᱹᱧ ᱵᱟᱰᱟᱭᱟ, ᱵᱟᱢ ᱵᱟᱰᱟᱭᱟ᱾ ᱵᱟᱢ ᱵᱟᱰᱟᱭᱟ, ᱥᱮᱴᱟ ᱢᱤᱫᱴᱮᱡ ᱵᱤᱥᱚᱭ ᱠᱟᱱᱟ, ᱠᱤᱱᱛᱩ ᱚᱱᱟ ᱡᱮ ᱢᱤᱛᱷᱭᱟᱹ ᱜᱮᱭᱟ, ᱱᱚᱝᱠᱟ ᱠᱚ ᱨᱚᱲ ᱠᱟᱫᱟ ᱡᱟᱦᱟᱸᱭ, ᱡᱮ ᱵᱟᱫᱚᱞᱤ ᱜᱟᱲ, ᱠᱚᱭᱰᱟ ᱜᱟᱲ, ᱱᱚᱝᱠᱟ᱾ ᱵᱟᱝ, ᱱᱚᱝᱠᱟ ᱵᱟᱠᱚ ᱨᱚᱲ ᱠᱟᱫᱟ, ᱠᱤᱱᱛᱩ ᱤᱧᱟᱹᱜ ᱯᱨᱚᱥᱱᱚ, ᱦᱮᱸ᱾ ᱤᱧᱟᱹᱜ ᱟᱢ ᱴᱷᱮᱱ ᱱᱚᱣᱟ ᱯᱨᱚᱥᱱᱚ ᱡᱮ ᱟᱥᱚᱞᱮ ᱱᱚᱣᱟ ᱡᱮ ᱵᱟᱫᱚᱞᱤ ᱜᱟᱲ ᱨᱮᱭᱟᱜ ᱡᱮ ᱢᱤᱫᱴᱮᱡ ᱤᱭᱟᱹ ᱤᱛᱤᱦᱟᱥᱮᱢ ᱞᱟᱹᱭᱮᱫ ᱠᱟᱱ, ᱱᱚᱣᱟ ᱨᱮᱭᱟᱜ ᱥᱚᱛᱭᱚᱛᱟ ᱫᱚ ᱟᱥᱚᱞᱮ ᱪᱮᱫ? ᱚᱱᱟ ᱡᱤᱱᱤᱥ ᱜᱤᱧ ᱢᱮᱛᱟᱢ ᱠᱟᱱᱟ ᱡᱮ ᱵᱨᱤᱦᱚᱛ ᱱᱤᱛᱚᱜ ᱡᱮ ᱠᱳᱱᱳ ᱡᱟᱭᱜᱟ ᱨᱮ ᱟᱢ ᱢᱤᱫᱴᱮᱡ ᱵᱤᱥᱚᱭ ᱩᱛᱛᱷᱟᱯᱚᱱᱮᱢ ᱢᱮᱱ ᱞᱮᱠᱷᱟᱡ ᱚᱵᱚᱥᱥᱳᱭ ᱟᱢ ᱴᱷᱮᱱ ᱰᱚᱠᱩᱢᱮᱱᱴ ᱠᱚ ᱠᱷᱚᱡᱚᱜᱼᱟ ᱡᱮ ᱱᱚᱣᱟ ᱡᱤᱱᱤᱥ ᱨᱮᱭᱟᱜ ᱰᱚᱠᱩᱢᱮᱱᱴ ᱪᱮᱫ? ᱟᱪᱪᱷᱟ, ᱚᱱᱟ ᱜᱮᱛᱚᱧ ᱞᱟᱹᱭᱟᱢ ᱠᱟᱱᱟ᱾ ᱟᱢ ᱡᱮ ᱵᱷᱤᱛᱛᱤ ᱫᱚ ᱪᱮᱫ? ᱚᱱᱟ ᱵᱷᱤᱛᱛᱤ ᱫᱚ ᱦᱩᱭᱩᱜ ᱠᱟᱱᱟ, ᱱᱤᱭᱟᱹ ᱫᱚ ᱪᱮᱫ ᱞᱮᱠᱟ ᱵᱷᱤᱛᱛᱤᱧ ᱞᱟᱹᱭᱟᱢᱟ? ᱞᱤᱠᱷᱤᱛᱚ ᱰᱚᱠᱩᱢᱮᱱᱴᱥ ᱵᱟᱹᱱᱩᱜᱼᱟ, ᱠᱤᱱᱛᱩ ᱱᱩᱠᱩ ᱵᱟᱝᱞᱟᱫᱮᱥ, ᱵᱷᱟᱨᱚᱛ, ᱱᱮᱯᱟᱞ, ᱟᱵᱚ ᱢᱚᱴᱟᱢᱩᱴᱤ ᱡᱟᱦᱟᱸ ᱛᱤᱱᱟᱹᱜ ᱜᱮᱠᱚ ᱢᱮᱱᱟᱜ ᱠᱚ, 1 ᱠᱳᱴᱤ, 2 ᱠᱳᱴᱤ, ᱡᱮᱴᱩᱠᱩ ᱥᱟᱱᱛᱟᱞ ᱢᱮᱱᱟᱜ ᱠᱚ, ᱩᱱᱠᱩ ᱴᱳᱴᱟᱞ ᱢᱤᱫᱴᱮᱡ ᱡᱚᱱᱚᱜᱳᱥᱴᱷᱤ ᱱᱤᱭᱟᱹ ᱡᱤᱱᱤᱥ ᱠᱚ ᱫᱷᱟᱨᱚᱱ ᱫᱟ᱾ ᱛᱟᱦᱞᱮ ᱢᱤᱫᱴᱮᱡ ᱡᱤᱱᱤᱥ ᱨᱮᱱᱟᱜ ᱡᱩᱫᱤ ᱵᱷᱤᱛᱛᱤ ᱜᱮ ᱵᱟᱝ ᱛᱟᱦᱮᱱ ᱠᱷᱟᱱ, ᱱᱤᱭᱟᱹ ᱡᱤᱱᱤᱥ ᱡᱩᱫᱤ ᱵᱟᱥᱛᱚᱵ ᱨᱮᱜᱮ ᱵᱟᱝ ᱛᱟᱦᱮᱸ ᱞᱮᱱ ᱠᱷᱟᱱ, ᱚᱱᱟ ᱡᱤᱱᱤᱥ ᱩᱱᱠᱩ ᱥᱚᱛᱚᱵᱷᱟᱜᱽ ᱦᱚᱲ ᱜᱮ, ᱟᱵᱚᱨᱮᱱ 100% ᱦᱚᱲ ᱜᱮ ᱱᱤᱭᱟᱹ ᱡᱤᱱᱤᱥ ᱠᱚ ᱪᱚᱨᱪᱟᱭᱮᱫᱟ, ᱱᱤᱭᱟᱹ ᱡᱤᱱᱤᱥ ᱠᱚ ᱵᱟᱰᱟᱭᱟ᱾ ᱦᱮᱸ, ᱛᱟᱦᱞᱮ ᱛᱤᱱᱟᱹᱜ ᱜᱟᱱ ᱦᱚᱲ 100% ᱠᱚ ᱵᱟᱰᱟᱭᱟ, ᱚᱱᱟ ᱢᱤᱫᱴᱮᱡ ᱤᱧ ᱞᱟᱹᱭᱟᱢ ᱠᱟᱱᱟ, ᱚᱱᱟ ᱢᱤᱫᱴᱮᱡ ᱡᱤᱱᱤᱥ ᱜᱮ ᱩᱫᱟᱦᱚᱨᱚᱱ ᱫᱚ ᱵᱟᱝ ᱠᱟᱱᱟ᱾ ᱟᱵᱚ 2 ᱠᱳᱴᱤ ᱦᱚᱲ ᱢᱮᱱᱟᱜ ᱵᱚᱱᱟ, ᱡᱮᱴᱩᱠᱩ ᱦᱚᱲ ᱢᱮᱱᱟᱜ ᱵᱚᱱᱟ, ᱥᱟᱱᱛᱟᱲ ᱢᱮᱱᱟᱜ ᱵᱚᱱᱟ, ᱟᱵᱚ ᱡᱚᱛᱚ ᱦᱚᱲ ᱵᱚᱱ ᱪᱚᱨᱪᱟᱭᱮᱫᱟ, ᱤᱧ ᱢᱩᱨᱢᱩ ᱠᱟᱱᱟ, ᱟᱢ ᱥᱚᱨᱮᱱ ᱠᱟᱱᱟᱢ᱾ ᱦᱮᱸ, ᱛᱟᱦᱞᱮ ᱱᱚᱜᱼᱚᱭ ᱡᱮ ᱢᱩᱨᱢᱩ, ᱥᱚᱨᱮᱱ, ᱴᱩᱰᱩ, ᱟᱨᱦᱚᱸ ᱡᱮ ᱯᱟᱹᱨᱤᱥ ᱢᱮᱱᱟᱜ ᱛᱟᱵᱚᱱ, ᱱᱤᱭᱟᱹ ᱨᱮᱱᱟᱜ ᱞᱤᱠᱷᱤᱛᱚ ᱰᱚᱠᱩᱢᱮᱱᱴᱥ ᱫᱚ ᱦᱚᱞᱟ ᱢᱟᱦᱱᱫᱮᱨ ᱚᱞ ᱠᱟᱱᱟ᱾ ᱠᱤᱱᱛᱩ ᱱᱤᱭᱟᱹ ᱡᱮ ᱟᱵᱚ ᱡᱩᱜᱽ ᱡᱩᱜᱽ ᱫᱷᱚᱨᱮ ᱵᱚᱱ ᱪᱚᱨᱪᱟᱭᱮᱫ ᱠᱟᱱ, ᱱᱚᱣᱟ ᱨᱮᱱᱟᱜ ᱯᱨᱚᱢᱟᱱ ᱫᱚ ᱦᱩᱭᱩᱜ ᱠᱟᱱᱟ ᱟᱵᱚ ᱵᱚᱱ ᱫᱷᱟᱨᱚᱱ ᱫᱟ ᱱᱤᱭᱟᱹ ᱡᱤᱱᱤᱥ᱾ ᱡᱚᱛᱚ ᱦᱚᱲ ᱵᱷᱤᱛᱨᱤ ᱨᱮ ᱱᱤᱭᱟᱹ ᱵᱚᱱ ᱯᱨᱮᱠᱴᱤᱥ ᱢᱮᱱᱟᱜ ᱛᱟᱵᱚᱱᱟ᱾ ᱵᱟᱫᱚᱞᱤ ᱜᱟᱲ, ᱠᱚᱭᱰᱟ ᱜᱟᱲ ᱨᱮᱱᱟᱜ ᱠᱟᱛᱷᱟ ᱡᱚᱛᱚ ᱦᱚᱲ ᱵᱷᱤᱛᱨᱤ ᱨᱮ ᱢᱮᱱᱟᱜᱼᱟ᱾ ᱯᱟᱹᱨᱤᱥ ᱠᱚᱫᱚ ᱵᱚᱱ ᱚᱞᱮᱫ ᱠᱟᱱᱛᱮ ᱱᱤᱭᱟᱹ ᱫᱚᱵᱚᱱ ᱟᱹᱰᱤ ᱥᱚᱦᱚᱡ ᱵᱚᱱ ᱵᱩᱡᱷᱟᱹᱣ ᱜᱚᱫ ᱫᱟ ᱡᱮ ᱯᱟᱹᱨᱤᱥ ᱢᱟ ᱢᱮᱱᱟᱜ ᱛᱟᱵᱚᱱ ᱜᱮ, ᱱᱤᱭᱟᱹ ᱡᱟᱹᱛ ᱨᱮᱱᱟᱜ ᱠᱟᱱᱟ᱾ ᱠᱤᱱᱛᱩ ᱠᱚᱭᱰᱟ ᱜᱟᱲ, ᱵᱟᱫᱚᱞᱤ ᱜᱟᱲ ᱫᱚ ᱡᱮᱦᱮᱛᱩ ᱢᱤᱫᱴᱮᱡ ᱥᱛᱷᱟᱯᱚᱛᱛᱚ ᱨᱮᱱᱟᱜ ᱠᱟᱛᱷᱟ ᱦᱤᱡᱩᱜ ᱠᱟᱱᱟ, ᱚᱱᱟ ᱫᱚ ᱵᱟᱵᱚᱱ ᱧᱮᱞ ᱧᱟᱢ ᱫᱟ᱾ ᱚᱱᱟ ᱠᱟᱱᱛᱮ ᱱᱤᱭᱟᱹ ᱡᱟᱭᱜᱟ ᱨᱮ ᱥᱚᱱᱫᱮᱦᱚ ᱨᱮᱱᱟᱜ ᱦᱤᱡᱩᱜ ᱠᱟᱱᱟ᱾ ᱦᱮᱸ, ᱛᱚ ᱱᱤᱭᱟᱹ ᱢᱤᱫᱴᱮᱡ ᱤᱛᱤᱦᱟᱥ ᱨᱮᱱᱟᱜ ᱵᱤᱥᱚᱭ ᱠᱟᱱ ᱛᱟᱵᱚᱱᱟ᱾ ᱛᱟᱨᱯᱚᱨᱮ ᱥᱚᱝᱥᱠᱨᱤᱛᱤ ᱨᱮᱱᱟᱜ ᱡᱤᱱᱤᱥ ᱢᱟᱧ ᱞᱟᱹᱭᱟᱫ ᱢᱮᱜᱮ ᱡᱮ ᱥᱚᱝᱥᱠᱨᱤᱛᱤ ᱫᱚ ᱪᱮᱫ? ᱥᱚᱝᱥᱠᱨᱤᱛᱤ ᱟᱨ ᱚᱱᱟ ᱵᱷᱤᱛᱨᱤ ᱨᱮᱜᱮ ᱫᱷᱚᱨᱢᱚ ᱢᱮᱱᱟᱜᱼᱟ᱾ ᱛᱟᱨᱯᱚᱨᱮ ᱦᱩᱭᱩᱜ ᱠᱟᱱᱟ ᱵᱷᱳᱜᱳᱞᱤᱠ ᱤᱛᱤᱦᱟᱥ, ᱚᱱᱟ ᱦᱚᱸᱧ ᱞᱟᱹᱭᱟᱫ ᱵᱚᱱᱟ᱾ ᱛᱚ ᱱᱚᱜᱼᱚ ᱱᱤᱭᱟᱹ ᱠᱚ ᱩᱯᱟᱫᱟᱱ ᱡᱚᱠᱷᱚᱱ ᱟᱢᱮᱢ ᱵᱟᱹᱜᱤᱭᱟᱜᱼᱟ, ᱢᱤᱫᱴᱮᱡ ᱦᱚᱲ ᱪᱤᱱᱛᱟᱹᱭ ᱢᱮ ᱡᱮ ᱚᱠᱚᱭ ᱤᱥᱟᱹᱭᱮᱱ ᱛᱟᱵᱚᱱᱟ ᱥᱮ ᱢᱩᱥᱞᱟᱹᱭᱮᱱ ᱛᱟᱵᱚᱱᱟ, ᱩᱱᱤ ᱱᱤᱛᱚᱜ ᱟᱫᱚᱢ ᱦᱟᱣᱟᱭ ᱯᱟᱹᱛᱭᱟᱹᱣ ᱠᱤᱱᱟ, ᱚᱱᱟᱴᱟᱜ ᱤᱛᱤᱦᱟᱥᱮ ᱯᱟᱹᱛᱭᱟᱹᱜᱼᱟ, ᱥᱮ ᱱᱚᱜᱼᱚᱭ ᱟᱵᱚ ᱦᱚᱲ ᱦᱚᱯᱚᱱ ᱵᱚᱱ ᱪᱚᱨᱪᱟᱭᱮᱫ ᱠᱟᱱ ᱯᱤᱞᱪᱩ ᱦᱟᱲᱟᱢ, ᱯᱤᱞᱪᱩ ᱵᱩᱰᱷᱤ, ᱱᱤᱭᱟᱹᱴᱟᱜ ᱯᱟᱹᱛᱭᱟᱹᱜᱼᱟ, ᱚᱠᱟᱴᱟᱜ ᱯᱟᱹᱛᱭᱟᱹᱜᱼᱟ? ᱟᱢᱟᱜ ᱪᱮᱫ ᱫᱷᱟᱨᱚᱱᱟ ᱡᱮ ᱚᱠᱚᱭ ᱤᱥᱟᱹᱭ ᱠᱟᱱ ᱛᱟᱵᱚᱱ ᱥᱮ ᱚᱠᱚᱭ ᱢᱩᱥᱞᱟᱹ ᱠᱟᱱ ᱛᱟᱵᱚᱱ, ᱩᱱᱤ ᱫᱚ ᱚᱠᱟᱴᱟᱜ ᱢᱟᱱᱚᱵ ᱤᱛᱤᱦᱟᱥᱮ ᱪᱚᱨᱪᱟᱭᱟ? ᱤᱛᱤᱦᱟᱥ, ᱚᱱᱟ ᱥᱟᱹᱨᱤ ᱟᱨ ᱮᱲᱮ ᱚᱱᱟ ᱫᱚ ᱵᱟᱹᱧ ᱠᱷᱚᱡᱚᱜ ᱠᱟᱱᱟ, ᱠᱤᱱᱛᱩ ᱚᱱᱟ ᱤᱛᱤᱦᱟᱥ ᱩᱱᱠᱩ ᱠᱚ ᱪᱚᱨᱪᱟᱭᱮᱫᱟ, ᱢᱤᱫᱴᱮᱡ ᱡᱚᱱᱚᱜᱳᱥᱴᱷᱤ ᱠᱚ ᱪᱚᱨᱪᱟᱭᱮᱫᱟ᱾ ᱦᱮᱸ, ᱩᱱᱠᱩ ᱚᱱᱟ ᱤᱛᱤᱦᱟᱥ ᱟᱪᱪᱷᱟ, ᱱᱤᱭᱟᱹ ᱵᱤᱥᱚᱭ ᱛᱮ ᱛᱷᱚᱲᱟ ᱠᱞᱤᱭᱟᱨᱮᱱᱥ, ᱱᱤᱭᱟᱹ ᱡᱩᱫᱤ ᱠᱚ ᱪᱚᱨᱪᱟ ᱟᱹᱜᱩᱭᱮᱫ ᱠᱟᱱ ᱠᱷᱟᱡ, ᱪᱚᱨᱪᱟ ᱨᱮ ᱡᱩᱫᱤ ᱢᱮᱱᱟᱜ ᱠᱷᱟᱡ, ᱛᱟᱦᱞᱮ ᱱᱤᱭᱟᱹ ᱫᱷᱚᱨᱢᱟᱱᱛᱚᱨᱤᱛ ᱨᱮᱭᱟᱜ ᱵᱤᱥᱚᱭ ᱪᱤᱠᱟᱛᱮ ᱦᱮᱡ ᱮᱱᱟ? ᱦᱚᱲ ᱪᱮᱫᱟᱜ ᱚᱱᱟ ᱡᱤᱱᱤᱥ ᱵᱟᱠᱚ ᱯᱟᱹᱛᱭᱟᱹᱜ ᱠᱟᱱᱟ? ᱟᱪᱪᱷᱟ, ᱢᱟᱱᱮ ᱡᱚᱠᱷᱚᱱ ᱢᱤᱫᱴᱮᱡ ᱡᱤᱱᱤᱥ ᱟᱢ, ᱵᱟᱝ, ᱦᱟᱯᱮ, ᱱᱚᱰᱮ ᱢᱤᱫᱴᱮᱡ ᱵᱤᱥᱚᱭ, ᱡᱚᱠᱷᱚᱱ ᱟᱢ ᱢᱤᱫᱴᱮᱡ ᱫᱷᱚᱨᱢᱚ ᱨᱮ ᱟᱢ ᱥᱚᱛᱭᱚᱛᱟ ᱵᱟᱢ ᱧᱟᱢᱟ, ᱛᱚᱠᱷᱚᱱ ᱛᱚ ᱟᱢ ᱚᱱᱟ ᱫᱷᱚᱨᱢᱚ ᱵᱟᱢ ᱯᱟᱞᱚᱱᱟ᱾ ᱟᱪᱪᱷᱟ, ᱱᱚᱰᱮ ᱚᱱᱟ ᱫᱚ ᱦᱮᱸ ᱥᱮ ᱵᱟᱝ? ᱚᱱᱟ ᱟᱨ ᱢᱤᱫᱴᱮᱡ ᱵᱤᱥᱚᱭ ᱡᱚᱠᱷᱚᱱ ᱟᱢᱟᱜ ᱫᱷᱚᱨᱢᱚ ᱨᱮ ᱥᱚᱛᱭᱚᱛᱟ ᱟᱢ ᱡᱚᱠᱷᱚᱱᱮᱢ ᱧᱮᱞᱟ ᱡᱮ, ᱵᱟᱝ, ᱢᱤᱫᱴᱮᱡ ᱠᱞᱤᱭᱟᱨᱮᱱᱥ, ᱡᱮ ᱡᱚᱠᱷᱚᱱ ᱟᱢ ᱢᱤᱫᱴᱮᱡ ᱫᱷᱚᱨᱢᱚ ᱨᱮᱢ ᱧᱮᱞᱟ ᱡᱮ ᱱᱚᱣᱟ ᱫᱷᱚᱨᱢᱚ ᱨᱮ ᱞᱮᱠᱮᱱᱥ ᱢᱮᱱᱟᱜᱼᱟ, ᱱᱚᱰᱮ ᱠᱤᱪᱷᱩ ᱢᱚᱱ ᱜᱚᱲᱟ ᱠᱟᱛᱷᱟ ᱵᱟᱨᱛᱟ ᱢᱮᱱᱟᱜᱼᱟ, ᱥᱮ ᱡᱮᱴᱟ ᱠᱚ ᱢᱮᱱᱮᱫ ᱠᱟᱱ ᱚᱱᱟ ᱨᱮᱭᱟᱜ ᱠᱳᱱᱳ ᱥᱚᱛᱭᱚᱛᱟ ᱵᱟᱹᱧ ᱧᱟᱢ ᱮᱫᱟ, ᱛᱚᱠᱷᱚᱱ ᱜᱮ ᱛᱚ ᱦᱚᱲ ᱠᱚ ᱫᱷᱚᱨᱢᱚ ᱠᱚ ᱯᱚᱨᱤᱵᱚᱨᱛᱚᱱᱟ, ᱥᱮ ᱵᱟᱝ? ᱵᱟᱝ, ᱵᱟᱝ, ᱱᱤᱭᱟᱹ ᱡᱩᱠᱛᱤ ᱫᱚ ᱵᱟᱝ ᱴᱷᱤᱠᱟ᱾ ᱡᱚᱠᱷᱚᱱ, ᱵᱟᱝ, ᱟᱵᱚ ᱦᱚᱲᱟᱜ ᱡᱤᱵᱚᱱ ᱨᱮᱭᱟᱜ ᱩᱫᱽᱫᱮᱥᱥᱚ ᱟᱵᱚ ᱵᱟᱵᱚ ᱵᱟᱲᱟᱭᱟ, ᱠᱤᱱᱛᱩ ᱛᱟᱨᱯᱚᱨᱮ ᱦᱚᱸ ᱦᱚᱲ ᱠᱚ ᱢᱚᱱᱮᱭᱮᱫᱟ ᱡᱮ ᱤᱧ ᱜᱚᱡ ᱞᱮᱱᱠᱷᱟᱡ ᱡᱮᱱᱚ ᱥᱚᱨᱜᱚ ᱥᱩᱠᱤᱧ ᱧᱟᱢ᱾ ᱱᱤᱭᱟᱹ ᱪᱤᱱᱛᱟᱹ ᱫᱚ ᱠᱤᱱᱛᱩ ᱟᱵᱚ ᱦᱚᱲ ᱢᱚᱫᱽᱫᱷᱮ ᱨᱮ, ᱢᱟᱱᱮ, ᱥᱟᱹᱨᱤ ᱫᱷᱚᱨᱢᱚ ᱨᱮ ᱢᱮᱱᱟᱜᱼᱟ ᱥᱮ ᱵᱟᱝ, ᱠᱤᱱᱛᱩ ᱵᱟᱹᱠᱤ ᱡᱮᱜᱩᱞᱟ ᱫᱷᱚᱨᱢᱚ ᱢᱮᱱᱟᱜᱼᱟ, ᱱᱚᱣᱟ ᱠᱚᱨᱮ ᱫᱚ ᱠᱤᱱᱛᱩ ᱢᱮᱱᱟᱜᱼᱟ᱾ ᱟᱪᱪᱷᱟ, ᱱᱤᱭᱟᱹ ᱫᱚ ᱮᱴᱟᱜ ᱯᱨᱚᱥᱚᱝᱜᱚ ᱨᱮ ᱡᱩᱫᱤ ᱵᱟ ᱪᱟᱞᱟᱣ ᱮᱱᱟ᱾ ᱦᱮᱸ, ᱡᱚᱠᱷᱚᱱ ᱟᱢ ᱢᱤᱫᱴᱮᱡ ᱨᱮᱭᱟᱜ ᱵᱮᱥ ᱵᱟᱢ ᱧᱟᱢᱟ, ᱡᱚᱠᱷᱚᱱ ᱟᱢ ᱩᱱᱤ ᱵᱟᱢ ᱯᱟᱹᱛᱭᱟᱹᱣ ᱫᱟᱲᱮᱣᱟᱭᱟ, ᱟᱢᱟᱜ ᱢᱚᱱᱮ ᱨᱮ ᱡᱚᱠᱷᱚᱱ ᱟᱢᱟᱜ ᱥᱚᱱᱫᱮᱦᱚ ᱦᱤᱡᱩᱜᱼᱟ, ᱫᱤᱫᱷᱟᱵᱳᱫᱷ ᱡᱚᱠᱷᱚᱱ ᱦᱤᱡᱩᱜᱼᱟ, ᱛᱚᱠᱷᱚᱱ ᱛᱚ ᱚᱵᱚᱥᱥᱳᱭ ᱟᱢ ᱚᱱᱟ ᱫᱷᱚᱨᱢᱚᱢ ᱯᱚᱨᱤᱵᱚᱨᱛᱚᱱᱟ᱾ ᱟᱥᱚᱞᱮ ᱱᱤᱭᱟᱹ ᱡᱟᱭᱜᱟ ᱨᱮᱫᱚ, ᱵᱟᱝ, ᱱᱤᱭᱟᱹ ᱤᱧ ᱢᱮᱱ ᱠᱮᱫ ᱡᱮ ᱱᱚᱣᱟ ᱫᱚ ᱟᱥᱚᱞᱮ ᱱᱚᱣᱟ ᱫᱚ ᱵᱷᱤᱛᱛᱤᱦᱤᱱ ᱠᱳᱱᱳ ᱠᱟᱛᱷᱟᱧ ᱢᱮᱱ ᱠᱮᱫᱟ ᱥᱮ ᱱᱚᱣᱟ ᱨᱮᱭᱟᱜ ᱵᱷᱤᱛᱛᱤ ᱢᱮᱱᱟᱜᱼᱟ? ᱵᱷᱤᱛᱛᱤᱦᱤᱱ ᱜᱮᱭᱟ ᱱᱤᱭᱟᱹ ᱫᱚ, ᱦᱮᱸ᱾ ᱠᱟᱨᱚᱱ ᱫᱚ ᱦᱩᱭᱩᱜ ᱠᱟᱱᱟ, ᱪᱮᱠᱟᱛᱮ ᱵᱷᱤᱛᱛᱤᱦᱤᱱ ᱜᱮᱭᱟ? ᱦᱮᱸ, ᱚᱱᱟ ᱱᱤᱛᱚᱜ ᱟᱢᱤᱧ ᱞᱟᱹᱭᱟᱢ ᱞᱮᱜᱮ᱾ ᱡᱩᱫᱤ ᱱᱤᱭᱟᱹ ᱫᱷᱚᱨᱚᱢ ᱨᱮ ᱯᱟᱹᱛᱭᱟᱹᱣ ᱵᱷᱤᱛᱛᱤ ᱵᱟᱹᱱᱩᱜ ᱠᱷᱟᱡ, ᱛᱟᱦᱞᱮ ᱡᱮᱢᱚᱱ ᱤᱧ ᱵᱟᱹᱧ ᱤᱥᱟᱹᱭ ᱠᱟᱱᱟ, ᱵᱟᱹᱧ ᱢᱩᱥᱞᱟᱹ ᱠᱟᱱᱟ, ᱤᱧ ᱪᱮᱫᱟᱜ ᱛᱟᱦᱞᱮ ᱢᱤᱱᱟᱹᱧᱟ? ᱵᱷᱤᱛᱛᱤ ᱢᱮᱱᱟᱜ ᱠᱟᱨᱚᱱ ᱛᱮᱜᱮ ᱢᱤᱱᱟᱹᱧᱟ᱾ ᱤᱧ ᱞᱮᱠᱟ ᱟᱨᱦᱚᱸ ᱡᱮᱜᱩᱞᱟᱹ ᱢᱮᱱᱟᱜ ᱠᱚ᱾ ᱱᱚᱣᱟ ᱫᱚ ᱵᱤᱥᱚᱭ ᱦᱩᱭᱩᱜ ᱠᱟᱱᱟ ᱡᱮ ᱤᱧ ᱫᱚ ᱵᱟᱹᱧ ᱢᱮᱱ ᱠᱟᱫᱟ ᱡᱮ ᱟᱢ ᱡᱮ ᱵᱟᱢ ᱯᱟᱹᱛᱭᱟᱹᱜᱼᱟ, ᱚᱱᱟ ᱫᱚ ᱵᱟᱹᱧ ᱢᱮᱱ ᱠᱟᱫᱟ᱾ ᱤᱧ ᱢᱮᱱ ᱠᱟᱫᱟ ᱚᱠᱚᱭ ᱡᱮ ᱵᱮᱠᱛᱤ ᱚᱱᱟᱨᱮ ᱯᱟᱹᱛᱭᱟᱹᱣ ᱵᱟᱭ ᱧᱟᱢ ᱠᱟᱜ, ᱩᱱᱤ ᱜᱮ ᱛᱚᱨᱮ ᱫᱷᱚᱨᱢᱟᱱᱛᱚᱨᱤᱛᱚ ᱠᱟᱱᱟ᱾ ᱟᱫᱚ ᱚᱱᱟ ᱢᱟᱧ ᱢᱮᱱ ᱠᱟᱜ ᱜᱮ, ᱩᱱᱤ ᱟᱭᱟᱜ ᱫᱷᱚᱨᱢᱚ ᱥᱚᱢᱯᱚᱨᱠᱮ ᱥᱮ ᱫᱷᱚᱨᱢᱚ ᱵᱤᱥᱚᱭ ᱛᱮ ᱵᱟᱭ ᱥᱚᱪᱮᱛᱚᱱ ᱠᱟᱨᱚᱱ ᱛᱮᱜᱮ ᱩᱱᱤ ᱫᱷᱚᱨᱢᱟᱱᱛᱚᱨᱤᱛᱚ ᱠᱟᱱᱟ᱾ ᱟᱪᱪᱷᱟ, ᱩᱱᱤ ᱫᱷᱚᱨᱢᱚ ᱵᱤᱥᱚᱭ ᱛᱮ ᱪᱮᱠᱟᱛᱮ ᱵᱟᱭ ᱥᱚᱪᱮᱛᱚᱱ ᱞᱮᱱᱟ? ᱵᱟᱭ ᱥᱚᱪᱮᱛᱚᱱ ᱠᱟᱱᱟ᱾ ᱱᱚᱣᱟ ᱜᱷᱟᱹᱴᱛᱤ ᱪᱮᱠᱟ ᱛᱟᱦᱮᱱᱟ? ᱱᱚᱣᱟ ᱜᱷᱟᱹᱴᱛᱤ ᱪᱮᱠᱟ ᱛᱟᱦᱮᱱᱟ? ᱚᱱᱟ ᱫᱚ ᱟᱭᱟᱜ, ᱮᱠᱷᱚᱱ ᱢᱤᱫᱴᱮᱡ ᱜᱤᱫᱽᱨᱟᱹ ᱡᱩᱫᱤᱢ ᱢᱮᱱ ᱠᱷᱟᱡ ᱡᱮ ᱯᱷᱮᱞ ᱠᱮᱫᱟᱭ ᱪᱤᱠᱟᱛᱮ, ᱛᱟᱦᱞᱮ ᱚᱱᱟ ᱨᱮᱱᱟᱜ ᱵᱮᱠᱠᱷᱟ ᱫᱚ ᱪᱮᱫ ᱦᱩᱭ ᱫᱟᱲᱮᱭᱟᱜᱼᱟ? ᱵᱟᱝ, ᱯᱟᱥ ᱯᱷᱮᱞ ᱨᱮᱭᱟᱜ ᱵᱤᱥᱚᱭ ᱫᱚ ᱟᱞᱟᱫᱟ᱾ ᱥᱮᱢ ᱡᱤᱱᱤᱥ ᱜᱮᱛᱚ᱾ ᱱᱚᱣᱟ ᱫᱷᱚᱨᱢᱚ ᱨᱮᱭᱟᱜ ᱵᱤᱥᱚᱭ ᱫᱚ ᱦᱩᱭᱩᱜ ᱠᱟᱱᱟ ᱦᱚᱲ ᱯᱚᱨᱤᱵᱟᱨ ᱠᱷᱚᱡ ᱠᱚ ᱧᱟᱢᱟ, ᱦᱚᱲ ᱯᱚᱨᱤᱵᱟᱨ ᱠᱷᱚᱡ ᱥᱤᱠᱠᱷᱟ ᱠᱚ ᱧᱟᱢᱟ᱾ ᱮᱠᱤ ᱡᱤᱱᱤᱥ ᱠᱟᱱ ᱜᱮᱭᱟ᱾ ᱡᱚᱠᱷᱚᱱ, ᱵᱟᱝ, ᱡᱚᱠᱷᱚᱱ ᱢᱤᱫ ᱦᱚᱲ 18 ᱯᱞᱟᱥ ᱮ ᱦᱩᱭᱩᱜᱼᱟ, ᱛᱟᱨᱯᱚᱨ ᱡᱚᱠᱷᱚᱱ ᱩᱱᱤ ᱫᱷᱚᱨᱢᱚᱭ ᱯᱚᱨᱤᱵᱚᱨᱛᱚᱱᱟ, ᱥᱮᱴᱟ ᱦᱤᱥᱟᱹᱵ ᱟᱞᱟᱫᱟ᱾ ᱩᱱᱤ ᱛᱚᱠᱷᱚᱱ ᱩᱱᱤ ᱮᱰᱟᱞᱴ, ᱩᱱᱤ ᱱᱤᱡᱮᱨ ᱥᱤᱫᱽᱫᱷᱟᱱᱛᱚ ᱱᱤᱡᱮ ᱦᱟᱛᱟᱣ ᱨᱮᱭᱟᱜ ᱡᱳᱜᱽᱜᱚᱛᱟ ᱢᱮᱱᱟᱜ ᱛᱟᱭᱟ ᱮᱵᱚᱝ ᱚᱫᱷᱤᱠᱟᱨ ᱢᱮᱱᱟᱜ ᱛᱟᱭᱟ᱾ ᱛᱚᱠᱷᱚᱱ 18 ᱯᱞᱟᱥ ᱮ ᱦᱩᱭᱩᱜᱼᱟ᱾ 18 ᱯᱞᱟᱥ ᱞᱟᱦᱟᱨᱮ ᱢᱤᱫ ᱦᱚᱲ ᱪᱮᱠᱟᱛᱮ ᱚᱱᱟ ᱞᱮᱠᱮᱱ ᱥᱮ ᱟᱭ ᱠᱟᱱᱟ? ᱟᱪᱪᱷᱟ, ᱱᱤᱛᱚᱜ ᱟᱢᱮᱢ ᱞᱟᱹᱭ ᱫᱟᱲᱮᱣᱟᱹᱧᱟ ᱡᱮ 18 ᱯᱞᱟᱥ ᱚᱠᱚᱭ ᱠᱚ ᱫᱷᱚᱨᱢᱟᱱᱛᱚᱨᱤᱛᱚ ᱟᱠᱟᱱ, ᱩᱱᱤ ᱟᱵᱚ ᱦᱚᱲᱟᱜ ᱫᱷᱚᱨᱢᱚ ᱱᱤᱭᱮ ᱢᱚᱡᱽ ᱛᱮ ᱥᱴᱟᱰᱤ ᱟᱠᱟᱫᱟ ᱥᱮ ᱮᱴᱟᱜ ᱫᱷᱚᱨᱢᱚ ᱱᱤᱭᱮ ᱢᱚᱡᱽ ᱛᱮ ᱥᱴᱟᱰᱤ ᱟᱠᱟᱫᱟ? ᱟᱥᱚᱞᱮ ᱢᱚᱡᱽ ᱛᱮ ᱥᱴᱟᱰᱤ ᱨᱮᱭᱟᱜ ᱵᱤᱥᱚᱭ ᱫᱚ ᱦᱩᱭᱩᱜ ᱠᱟᱱᱟ ᱪᱮ, ᱡᱚᱠᱷᱚᱱ ᱟᱢ ᱫᱚ ᱫᱷᱚᱨ, ᱡᱚᱛᱚ ᱦᱚᱲ ᱫᱚ ᱫᱷᱚᱨ ᱚᱱᱟ ᱥᱚᱢᱚᱭ ᱫᱚ ᱵᱟᱹᱱᱩᱜ ᱛᱟᱭᱟ ᱡᱮ ᱤᱧ ᱱᱚᱣᱟ ᱵᱤᱥᱚᱭ ᱛᱤᱧ ᱜᱚᱵᱮᱥᱚᱱᱟᱭᱟ᱾ ᱟᱢ ᱡᱩᱫᱤ ᱵᱟᱢ ᱜᱚᱵᱮᱥᱚᱱᱟ ᱟᱠᱟᱫ ᱠᱷᱟᱡ, ᱛᱟᱦᱞᱮ ᱟᱢ ᱫᱚ ᱪᱤᱠᱟᱛᱮᱢ ᱮᱴᱟᱜ ᱨᱮᱫᱚᱢ ᱪᱟᱞᱟᱣ ᱮᱱᱟ? ᱟᱸᱡᱚᱢ ᱞᱮᱢ, ᱡᱚᱠᱷᱚᱱ ᱯᱨᱚᱛᱤᱴᱤ ᱵᱮᱠᱛᱤᱭᱟᱜ ᱫᱚ ᱜᱚᱵᱮᱥᱚᱱᱟ ᱨᱮᱭᱟᱜ ᱥᱚᱢᱚᱭ ᱵᱟᱹᱱᱩᱜᱼᱟ ᱥᱮ ᱥᱟᱢᱚᱨᱛᱷᱚ ᱦᱚᱸ ᱵᱟᱹᱱᱩᱜᱼᱟ, ᱥᱮ ᱩᱱᱟᱹᱜ ᱜᱟᱱ ᱜᱮᱭᱟᱱ ᱦᱚᱸ ᱵᱟᱹᱱᱩᱜ ᱛᱟᱠᱚᱣᱟ ᱡᱮ ᱤᱧ ᱱᱚᱣᱟ ᱵᱤᱥᱚᱭ ᱛᱮ ᱪᱤᱠᱟᱛᱤᱧ ᱜᱚᱵᱮᱥᱚᱱᱟᱭᱟ, ᱱᱤᱭᱟᱹ ᱪᱤᱱᱛᱟᱹ ᱨᱮᱭᱟᱜ ᱠᱷᱚᱢᱚᱛᱟ ᱦᱚᱸ ᱠᱤᱱᱛᱩ ᱡᱚᱛᱚ ᱦᱚᱲᱟᱜ ᱫᱚ ᱵᱟᱹᱱᱩᱜᱼᱟ᱾ ᱱᱤᱛᱚᱜ ᱵᱤᱥᱚᱭ ᱦᱩᱭᱩᱜ ᱠᱟᱱᱟ, ᱡᱚᱠᱷᱚᱱ ᱳᱭᱛᱤᱡᱽᱡᱚ ᱥᱚᱝᱥᱠᱨᱤᱛᱤ ᱨᱚᱠᱠᱷᱟᱭ ᱥᱮ ᱤᱛᱤᱦᱟᱥ ᱫᱷᱟᱨᱚᱱ ᱠᱟᱛᱮ, ᱡᱮᱴᱟᱢ ᱢᱮᱱ ᱠᱮᱜᱼᱟ ᱟᱢ ᱡᱮ ᱤᱛᱤᱦᱟᱥ ᱫᱷᱟᱨᱚᱱ ᱠᱟᱛᱮ ᱟᱵᱚ ᱢᱮᱱᱟᱜ ᱵᱚᱱᱟ, ᱤᱛᱤᱦᱟᱥ ᱵᱚ ᱫᱷᱟᱨᱚᱱ ᱟᱹᱜᱩᱭᱮᱫᱟ, ᱛᱚ ᱚᱵᱚᱥᱥᱳᱭ ᱡᱮᱱᱟᱨᱮᱥᱚᱱ ᱴᱩ ᱡᱮᱱᱟᱨᱮᱥᱚᱱ ᱱᱤᱭᱟᱹ ᱫᱚ ᱯᱟᱨᱚᱢ ᱪᱟᱞᱟᱜᱼᱟ᱾ ᱜᱚᱲᱚᱢ ᱦᱟᱲᱟᱢ ᱠᱚᱠᱚ ᱞᱟᱹᱭᱟ, ᱵᱟᱵᱟ ᱠᱚ ᱴᱷᱮᱡ ᱠᱚ ᱞᱟᱹᱭᱟ, ᱩᱱᱠᱩ ᱠᱚ ᱜᱤᱫᱽᱨᱟᱹ ᱴᱷᱮᱡ ᱠᱚ ᱞᱟᱹᱭᱟ, ᱮᱭ ᱛᱚ ᱥᱟᱨᱠᱮᱞ ᱱᱤᱝᱠᱟ ᱠᱟᱛᱮ ᱜᱮ ᱛᱚ ᱪᱟᱞᱟᱜᱼᱟ᱾ ᱛᱟᱦᱚᱞᱮ ᱱᱤᱛᱚᱜ ᱱᱚᱣᱟ ᱜᱮᱯ ᱪᱤᱠᱟᱹᱛᱮ ᱛᱳᱭᱨᱤᱭᱮᱱᱟ? ᱟᱪᱪᱷᱟ, ᱱᱤᱭᱟᱹ ᱡᱤᱱᱤᱥ ᱨᱮ ᱟᱢ ᱢᱮᱱᱫᱟ ᱡᱮ ᱡᱚᱛᱚ ᱦᱚᱲᱟᱜ ᱥᱚᱢᱚᱭ ᱵᱟᱹᱱᱩᱜ ᱛᱟᱭᱟ, ᱦᱮᱸ? ᱡᱮ ᱦᱚᱲᱟᱜ ᱡᱩᱫᱤ ᱟᱭᱟᱜ ᱫᱷᱚᱨᱢᱚ ᱵᱟᱲᱟᱭ ᱡᱚᱝ ᱨᱮᱱᱟᱜ ᱥᱚᱢᱚᱭ ᱵᱟᱹᱱᱩᱜ ᱛᱟᱭ ᱠᱷᱟᱡ᱾ ᱵᱟᱝ, ᱤᱧ ᱢᱮᱱ ᱠᱟᱫᱟ ᱡᱚᱛᱚ ᱦᱚᱲ ᱫᱚ ᱜᱚᱵᱮᱥᱚᱱᱟ ᱨᱮᱭᱟᱜ ᱥᱚᱢᱚᱭ ᱵᱟᱹᱱᱩᱜ ᱛᱟᱠᱚᱣᱟ᱾ ᱟᱪᱪᱷᱟ, ᱜᱚᱵᱮᱥᱚᱱᱟ ᱜᱮ ᱵᱟᱝ᱾ ᱟᱢᱮᱢ ᱢᱮᱱ ᱠᱮᱫ ᱥᱴᱟᱰᱤ ᱦᱩᱭᱩᱜᱼᱟ᱾ ᱦᱮᱸ, ᱟᱪᱪᱷᱟ, ᱥᱴᱟᱰᱤ ᱨᱮᱱᱟᱜ ᱥᱚᱢᱚᱭ ᱵᱟᱹᱱᱩᱜ ᱛᱟᱭᱟ᱾ ᱥᱴᱟᱰᱤ ᱫᱚ ᱠᱤᱱᱛᱩ ᱢᱤᱫᱴᱮᱱ ᱞᱚᱝ ᱯᱨᱚᱥᱮᱥ ᱠᱟᱱᱟ᱾ ᱟᱪᱪᱷᱟ, ᱦᱩᱭ ᱦᱚᱪᱚᱣᱟᱱ, ᱥᱴᱟᱰᱤ ᱨᱮᱱᱟᱜ ᱩᱱᱤᱭᱟᱜ ᱥᱚᱢᱚᱭ ᱵᱟᱹᱱᱩᱜ ᱛᱟᱭᱟ, ᱠᱤᱱᱛᱩ ᱮᱴᱟᱜ ᱫᱷᱚᱨᱢᱚ ᱨᱮ ᱟᱢ ᱛᱟᱦᱞᱮ ᱪᱮᱫᱟᱜ ᱮᱢ ᱩᱪᱟᱹᱲᱚᱜ ᱠᱟᱱᱟ? ᱛᱟᱦᱞᱮ ᱚᱱᱟ ᱵᱟᱰᱟᱭ ᱠᱟᱛᱮ ᱜᱮᱛᱚ ᱟᱢ ᱩᱪᱟᱹᱲᱚᱜ ᱠᱟᱱᱟ, ᱥᱮ ᱵᱮᱜᱚᱨ ᱵᱟᱰᱟᱭ ᱠᱟᱛᱮ? ᱵᱟᱝ, ᱮᱴᱟᱜ ᱫᱷᱚᱨᱢᱚ ᱨᱮ ᱡᱚᱠᱷᱚᱱᱮ ᱩᱪᱟᱹᱲ ᱠᱟᱱ, ᱛᱚᱠᱷᱚᱱ ᱫᱚ ᱩᱱᱤ ᱫᱚ ᱚᱱᱟ ᱱᱤᱭᱮ, ᱚᱱᱟ ᱥᱚᱢᱵᱚᱱᱫᱷᱮ ᱟᱸᱡᱚᱢ ᱠᱟᱫᱟ, ᱚᱱᱟ ᱥᱚᱢᱵᱚᱱᱫᱷᱮ ᱠᱚ ᱞᱟᱹᱭ ᱠᱟᱣᱫᱮᱭᱟ, ᱩᱱᱤ ᱚᱱᱟ ᱥᱚᱢᱵᱚᱱᱫᱷᱮ ᱧᱮᱞ ᱠᱟᱫᱟ᱾ ᱟᱪᱪᱷᱟ᱾ ᱛᱚ ᱥᱮ ᱡᱟᱭᱜᱟᱭ ᱩᱱᱤ ᱚᱱᱟ ᱫᱷᱚᱨᱢᱚ ᱯᱚᱨᱤᱵᱚᱨᱛᱚᱱ ᱠᱟᱫᱟ᱾ ᱠᱤᱱᱛᱩ ᱟᱵᱚ ᱚᱱᱮ ᱥᱟᱹᱨᱤ ᱥᱟᱨᱱᱟ ᱨᱮᱭᱟᱜ ᱡᱮᱴᱟ ᱵᱤᱥᱚᱭ, ᱥᱟᱹᱨᱤ ᱥᱟᱨᱱᱟ ᱨᱮᱭᱟᱜ ᱯᱨᱚᱪᱟᱨ ᱫᱚ ᱪᱮᱫ ᱞᱮᱠᱟ ᱠᱟᱛᱮ? ᱵᱩᱡᱷᱟᱹᱣ ᱠᱤᱫᱟᱹᱧ ᱚᱱᱟ ᱡᱤᱱᱤᱥ ᱜᱮ ᱟᱢᱟᱜ ᱜᱮ᱾ ᱢᱟᱱᱮ ᱮᱴᱟᱜ ᱦᱚᱲ ᱠᱚ ᱞᱟᱹᱭ ᱟᱫᱮᱭᱟ, ᱚᱱᱟ ᱟᱸᱡᱚᱢ ᱨᱮᱱᱟᱜ ᱥᱚᱢᱚᱭ ᱢᱮᱱᱟᱜ ᱛᱟᱭᱟ, ᱚᱱᱟ ᱵᱩᱡᱷᱟᱹᱣ ᱨᱮᱱᱟᱜ ᱥᱚᱢᱚᱭ ᱢᱮᱱᱟᱜ ᱛᱟᱭᱟ᱾ ᱚᱱᱟ ᱵᱩᱡᱷᱟᱹᱣ ᱠᱟᱛᱮ ᱩᱱᱤ ᱢᱳᱴᱤᱵᱷᱮᱴ ᱠᱟᱛᱮ ᱤᱥᱟᱹᱭᱮᱱᱟᱭ ᱥᱮ ᱢᱩᱥᱞᱟᱹᱭᱮᱱᱟᱭ ᱥᱮ ᱡᱟᱦᱟᱱᱟᱜ ᱨᱮᱜᱮ ᱪᱟᱞᱟᱣ ᱮᱱᱟ᱾ ᱚᱛᱷᱚᱪᱚ ᱱᱤᱡᱮ ᱪᱮᱥᱴᱟ ᱠᱟᱛᱮ ᱱᱤᱡᱮᱨᱟᱜ ᱫᱷᱚᱨᱢᱚ ᱵᱟᱲᱟᱭ ᱡᱚᱝ ᱨᱮᱱᱟᱜ ᱤᱪᱪᱷᱟᱹ ᱫᱚ ᱵᱟᱹᱱᱩᱜᱼᱟ, ᱟᱜᱽᱨᱚᱦᱚ ᱦᱚᱸ ᱵᱟᱹᱱᱩᱜᱼᱟ᱾ ᱢᱟᱱᱮ ᱟᱪᱪᱷᱟ, ᱱᱤᱡᱮᱨᱟᱜ ᱫᱷᱚᱨᱢᱚ ᱵᱟᱰᱟᱭ ᱡᱚᱝ, ᱦᱟᱯᱮ, ᱱᱚᱰᱮ ᱢᱤᱫᱴᱮᱡ ᱵᱤᱥᱚᱭ ᱡᱮ ᱡᱮᱜᱩᱞᱟ ᱫᱷᱚᱨᱢᱟᱱᱛᱚᱨᱤᱛᱚ ᱠᱟᱱ ᱠᱚ, ᱡᱮᱜᱩᱞᱟ ᱫᱷᱚᱨᱢᱚ ᱠᱚ ᱜᱨᱚᱦᱚᱱ ᱠᱟᱜ, ᱡᱚᱛᱚ ᱫᱷᱚᱨᱢᱚ ᱨᱮᱭᱟᱜ ᱠᱤᱱᱛᱩ ᱞᱤᱠᱷᱤᱛᱚ ᱨᱩᱯ ᱢᱮᱱᱟᱜᱼᱟ, ᱰᱚᱠᱩᱢᱮᱱᱴ ᱢᱮᱱᱟᱜᱼᱟ, 1000 ᱵᱚᱪᱷᱚᱨ ᱨᱮᱭᱟᱜ ᱤᱛᱤᱦᱟᱥ ᱢᱮᱱᱟᱜᱼᱟ᱾ ᱦᱮᱸ᱾ ᱟᱪᱪᱷᱟ, ᱞᱤᱠᱷᱤᱛᱚ ᱛᱟᱦᱮᱸ ᱞᱮᱱᱠᱷᱟᱱ, ᱦᱮᱸ, ᱟᱪᱪᱷᱟ, ᱞᱤᱠᱷᱤᱛᱚ ᱛᱟᱦᱮᱸᱭᱮᱱᱟ, ᱥᱚᱢᱚᱥᱥᱟ ᱪᱮᱫ? ᱟᱵᱚᱣᱟᱜ ᱵᱟᱹᱱᱩᱜᱼᱟ, ᱞᱤᱠᱷᱤᱛᱚ ᱵᱟᱹᱱᱩᱜ ᱛᱟᱵᱚᱱᱟ, ᱥᱚᱢᱚᱥᱥᱟ ᱪᱮᱫ? ᱟᱵᱚ ᱦᱚᱲᱟᱜ ᱡᱮᱜᱩᱞᱟ ᱠᱚ, ᱡᱟᱨᱟ ᱠᱚ ᱫᱷᱚᱨᱢᱟᱱᱛᱚᱨᱤᱛᱚᱜ ᱠᱟᱱ, ᱡᱟᱨᱟ ᱠᱚ ᱫᱷᱚᱨᱢᱟᱱᱛᱚᱨᱤᱛᱚᱜ ᱠᱟᱱ, ᱩᱱᱠᱩ ᱫᱚ ᱠᱤᱱᱛᱩ ᱚᱵᱚᱥᱥᱳᱭ ᱠᱤᱪᱷᱩ ᱱᱟ ᱠᱤᱪᱷᱩ ᱠᱚ ᱯᱟᱲᱦᱟᱣ ᱠᱟᱱᱟ, ᱥᱤᱠᱠᱷᱤᱛᱚ ᱦᱚᱲ ᱠᱟᱱᱟ ᱠᱚ᱾ ᱚᱥᱤᱠᱠᱷᱤᱛᱚ ᱦᱚᱲ ᱫᱚ ᱠᱤᱱᱛᱩ ᱵᱟᱠᱚ ᱫᱷᱚᱨᱢᱟᱱᱛᱚᱨᱤᱛᱚᱜ ᱠᱟᱱᱟ᱾ ᱚᱠᱚᱭ ᱵᱟᱭ ᱯᱟᱲᱦᱟᱣ ᱠᱟᱱ, ᱡᱤᱵᱚᱱᱮ ᱵᱳᱭ ᱯᱩᱥᱛᱚᱠ ᱵᱟᱭ ᱧᱮᱞ ᱠᱟᱜ, ᱩᱱᱤ ᱫᱚ ᱠᱤᱱᱛᱩ ᱵᱟᱭ ᱫᱷᱚᱨᱢᱟᱱᱛᱚᱨᱤᱛᱚᱜ ᱠᱟᱱᱟ᱾ ᱴᱷᱤᱠ ᱜᱮᱭᱟ᱾ ᱵᱟᱝ, ᱡᱚᱛᱚ ᱨᱚᱠᱚᱢᱮᱨ ᱦᱚᱲ ᱜᱮ ᱫᱷᱚᱨᱢᱟᱱᱛᱚᱨᱤᱛ ᱨᱮᱭᱟᱜ ᱡᱮ ᱦᱟᱨ, ᱚᱱᱟ ᱦᱟᱨ ᱨᱮᱫᱚ ᱠᱤᱱᱛᱩ ᱥᱤᱠᱠᱷᱤᱛᱚ ᱦᱚᱲ ᱜᱮᱠᱚ ᱡᱟᱹᱥᱛᱤᱣᱟ᱾ ᱱᱤᱭᱟᱹ ᱵᱷᱩᱞ ᱜᱮᱭᱟ᱾ ᱟᱪᱪᱷᱟ, ᱡᱟᱠ, ᱟᱢᱟᱜ ᱫᱷᱚᱨᱟᱣ ᱠᱤᱫᱟᱹᱧ, ᱟᱪᱪᱷᱟ, ᱥᱤᱠᱠᱷᱤᱛᱚ ᱦᱚᱲ ᱜᱮ ᱤᱥᱟᱹᱭᱮᱱᱟ, ᱦᱮᱸ? ᱡᱩᱫᱤ ᱵᱟ ᱚᱱᱟ ᱫᱚ ᱵᱟᱝ ᱴᱷᱤᱠᱟ, ᱚᱱᱟ ᱵᱚᱠᱛᱚᱵᱵᱚ ᱫᱚ᱾ ᱤᱧ ᱢᱮᱱ ᱠᱟᱫᱟ ᱡᱮ ᱥᱤᱠᱠᱷᱤᱛᱚ ᱢᱟᱱᱮ ᱡᱮ ᱤᱥᱟᱹᱭ ᱦᱩᱭᱩᱜᱼᱟ ᱮᱢᱚᱱ ᱫᱚ ᱵᱟᱝ᱾ ᱥᱤᱠᱠᱷᱤᱛᱚ ᱢᱟᱱᱮ ᱡᱟᱨᱟ ᱠᱚ ᱤᱥᱟᱹᱭ ᱠᱟᱱ ᱥᱮ ᱡᱟᱨᱟ ᱫᱷᱚᱨᱢᱚ ᱠᱚ ᱯᱚᱨᱤᱵᱚᱨᱛᱚᱱ ᱠᱟᱜ, ᱚᱵᱚᱥᱥᱳᱭ ᱩᱱᱠᱩ ᱥᱤᱠᱠᱷᱤᱛᱚ ᱠᱟᱱᱟ ᱠᱚ᱾ ᱚᱥᱤᱠᱠᱷᱤᱛᱚ ᱦᱚᱲ ᱫᱚ ᱠᱤᱱᱛᱩ ᱫᱷᱚᱨᱢᱚ ᱫᱚ ᱵᱟᱠᱚ ᱯᱚᱨᱤᱵᱚᱨᱛᱚᱱ ᱠᱟᱫᱟ᱾ ᱟᱪᱪᱷᱟ᱾ ᱠᱟᱨᱚᱱ ᱚᱥᱤᱠᱠᱷᱤᱛᱚ ᱦᱚᱲ ᱫᱚ ᱩᱱᱤ ᱫᱚ ᱚᱱᱟ ᱫᱚ ᱵᱟᱭ ᱧᱮᱞ ᱧᱟᱢ ᱮᱫᱟ ᱡᱮ ᱚᱱᱮ ᱡᱮ ᱜᱮᱯ ᱢᱤᱫᱴᱮᱱ ᱢᱮᱱᱟᱜ, ᱚᱱᱟ ᱜᱮᱯ ᱫᱚ ᱩᱱᱤᱭᱟᱜ ᱱᱚᱡᱚᱨ ᱨᱮ ᱵᱟᱝ ᱯᱟᱲᱟᱜ ᱠᱟᱱᱟ᱾ ᱚᱥᱤᱠᱠᱷᱤᱛᱚ ᱦᱚᱲ ᱱᱚᱰᱮ ᱢᱤᱫᱴᱮᱡ ᱵᱤᱥᱚᱭ ᱢᱮᱱᱟᱜᱼᱟ, ᱚᱱᱫᱷᱚᱵᱤᱥᱣᱟᱥ ᱨᱮᱭᱟᱜ ᱦᱚᱸ ᱢᱤᱫᱴᱮᱡ ᱵᱤᱥᱚᱭ ᱢᱮᱱᱟᱜᱼᱟ᱾ ᱱᱚᱰᱮ ᱡᱮ ᱚᱱᱮ ᱡᱮ ᱜᱮᱯ ᱢᱮᱱᱟᱜ, ᱫᱷᱚᱨᱢᱚ, ᱟᱢ ᱚᱱᱮ ᱡᱮ ᱥᱟᱹᱨᱤ ᱥᱟᱨᱱᱟ ᱨᱮᱢ ᱢᱮᱱᱮᱫ ᱥᱮ ᱥᱟᱹᱨᱤ ᱫᱷᱚᱨᱢᱚ ᱨᱮᱢ ᱢᱮᱱᱟᱜ, ᱚᱸᱰᱮ ᱠᱤᱱᱛᱩ ᱟᱭᱢᱟ ᱜᱮᱯ ᱢᱮᱱᱟᱜᱼᱟ᱾ ᱟᱪᱪᱷᱟ᱾ ᱟᱭᱢᱟ ᱜᱮᱯ ᱢᱮᱱᱟᱜᱼᱟ, ᱟᱭᱢᱟ ᱵᱤᱥᱚᱭ ᱢᱮᱱᱟᱜᱼᱟ, ᱡᱮᱜᱩᱞᱟ ᱴᱷᱤᱠ ᱜᱮᱭᱟ, ᱵᱟᱠᱚ ᱯᱨᱚᱠᱟᱥᱟ᱾ ᱟᱢᱟᱜ ᱫᱨᱤᱥᱴᱤᱠᱳᱱ ᱛᱮ ᱟᱢᱮᱢ ᱢᱮᱱᱫᱟ ᱜᱮᱯ ᱢᱮᱱᱟᱜᱼᱟ, ᱦᱮᱸ? ᱵᱟᱝ, ᱤᱧ ᱟᱢᱟᱜ ᱫᱨᱤᱥᱴᱤᱠᱳᱱ ᱛᱮ ᱟᱢᱮᱢ ᱢᱮᱱᱫᱟ᱾ ᱵᱤᱥᱚᱭ ᱢᱮᱱᱟᱜᱼᱟ ᱡᱮ ᱟᱢ ᱚᱱᱮ ᱡᱮ ᱦᱚᱲᱟᱜ ᱡᱮ ᱳᱭᱛᱤᱡᱽᱡᱚ, ᱚᱠᱚᱭ ᱠᱚ ᱤᱥᱟᱹᱭ ᱠᱟᱱ, ᱤᱛᱤᱦᱟᱥ, ᱚᱱᱟ ᱤᱛᱤᱦᱟᱥ ᱡᱩᱫᱤ ᱠᱤᱪᱷᱩ ᱦᱚᱲᱮᱢ ᱠᱩᱞᱤ ᱞᱮᱠᱷᱟᱡ ᱵᱟᱠᱚ ᱞᱟᱹᱭ ᱫᱟᱲᱮᱭᱟᱢᱟ᱾ ᱟᱪᱪᱷᱟ, ᱴᱷᱤᱠ ᱜᱮᱭᱟ, ᱤᱧ ᱢᱮᱛᱟᱢ ᱠᱟᱱᱟ ᱡᱮ ᱠᱤᱪᱷᱩ ᱦᱚᱲ ᱵᱟᱠᱚ ᱞᱟᱹᱭ ᱫᱟᱲᱮᱭᱟᱜᱼᱟ, ᱥᱮ ᱠᱤᱪᱷᱩ ᱜᱮᱯ ᱢᱮᱱᱟᱜ ᱠᱟᱨᱚᱱ ᱛᱮ ᱠᱤᱪᱷᱩ ᱦᱚᱲ ᱠᱚ ᱤᱥᱟᱹᱭ ᱠᱟᱱᱟ, ᱦᱮᱸ, ᱮᱰᱩᱠᱮᱴᱮᱰ ᱦᱚᱲ᱾ ᱛᱚ ᱤᱧ ᱛᱚ ᱢᱟᱥᱴᱟᱨᱥ ᱤᱧ ᱠᱚᱢᱯᱞᱤᱴ ᱠᱟᱫᱟ, ᱤᱧ ᱞᱮᱠᱟᱱ ᱟᱭᱢᱟ ᱦᱚᱲ ᱢᱮᱱᱟᱜ ᱠᱚᱣᱟ, ᱮᱰᱩᱠᱮᱴᱮᱰ ᱦᱚᱲ, ᱵᱟᱠᱚ ᱤᱥᱟᱹᱭ ᱠᱟᱱᱟ᱾ ᱚᱱᱟᱨᱥ, ᱢᱟᱥᱴᱟᱨᱥ, ᱟᱭᱢᱟ ᱰᱤᱜᱽᱨᱤ ᱫᱷᱟᱨᱤ ᱢᱮᱱᱟᱜ ᱠᱚᱣᱟ, PhD degree ᱫᱷᱟᱨᱤ ᱢᱮᱱᱟᱜ ᱠᱚᱣᱟ᱾ ᱚᱱᱮ ᱡᱮ ᱚᱱᱮ ᱜᱮᱯ ᱨᱮᱭᱟᱜ ᱡᱮ ᱡᱮᱴᱟ ᱵᱤᱥᱚᱭ, ᱦᱮᱸ᱾ ᱚᱱᱟ ᱜᱮᱯ ᱨᱮᱭᱟᱜ ᱵᱤᱥᱚᱭ ᱡᱮ ᱮᱢᱚᱱ ᱛᱚ ᱵᱟᱝ ᱡᱮ ᱚᱱᱟ ᱜᱮᱯ ᱡᱚᱛᱚ ᱦᱚᱲ ᱥᱟᱶᱛᱮ ᱦᱩᱭ ᱠᱟᱱᱟ᱾ ᱟᱪᱪᱷᱟ᱾ ᱡᱚᱛᱚ ᱦᱚᱲ ᱡᱮ ᱚᱱᱟ ᱜᱮᱯ ᱠᱚ ᱧᱮᱞ ᱧᱟᱢ ᱠᱟᱫᱟ ᱮᱢᱚᱱ ᱠᱤᱱᱛᱩ ᱵᱟᱝ᱾ ᱟᱢ ᱚᱱᱟ ᱜᱮᱯ ᱵᱟᱢ ᱧᱮᱞ ᱠᱟᱫᱟ, ᱟᱢ ᱚᱱᱟ ᱢᱚᱱᱮᱨᱮᱢ ᱫᱷᱟᱨᱚᱱ ᱠᱟᱜ ᱤᱭᱟᱹᱛᱮ ᱟᱢ ᱵᱟᱢ ᱯᱚᱨᱤᱵᱚᱨᱛᱚᱱ ᱠᱟᱱᱟ, ᱴᱷᱤᱠ ᱜᱮᱭᱟ? ᱠᱤᱱᱛᱩ ᱚᱠᱚᱭ ᱚᱱᱟ ᱜᱮᱯ ᱮ ᱧᱮᱞ ᱧᱟᱢ ᱠᱟᱜ ᱡᱮ ᱱᱚᱣᱟ ᱫᱚ ᱜᱮᱯ ᱢᱮᱱᱟᱜᱼᱟ, ᱩᱱᱤ ᱫᱚ ᱫᱷᱚᱨ ᱫᱷᱚᱨᱢᱚᱭ ᱯᱚᱨᱤᱵᱚᱨᱛᱚᱱ ᱠᱮᱫᱟ᱾ ᱩᱞᱴᱟᱹ ᱦᱚᱸᱛᱚ ᱦᱩᱭ ᱫᱟᱲᱮᱭᱟᱜᱼᱟ᱾ ᱩᱱᱤ ᱡᱮᱢᱚᱱ ᱤᱧ ᱢᱮᱛᱟᱢ ᱠᱟᱱᱟ, ᱩᱞᱴᱟᱹ ᱦᱚᱸ ᱦᱩᱭ ᱫᱟᱲᱮᱭᱟᱜᱼᱟ᱾ ᱟᱢ ᱦᱚᱭᱛᱳ ᱵᱟᱢ ᱢᱮᱱᱫᱟ ᱩᱱᱤ ᱜᱮᱯ ᱧᱟᱢ ᱠᱟᱛᱮ ᱫᱷᱚᱨᱢᱟᱱᱛᱚᱨᱤᱛᱚ ᱠᱟᱱᱟ, ᱩᱞᱴᱟᱹ ᱦᱚᱸ ᱦᱩᱭ ᱫᱟᱲᱮᱭᱟᱜᱼᱟ᱾ ᱩᱱᱤ ᱟᱭᱟᱜ ᱫᱷᱚᱨᱢᱚ ᱥᱚᱢᱯᱚᱨᱠᱮ ᱢᱚᱸᱡᱽ ᱛᱮ ᱵᱟᱭ ᱵᱟᱲᱟᱭ ᱠᱟᱨᱚᱱ ᱛᱮᱭ ᱫᱷᱚᱨᱢᱟᱱᱛᱚᱨᱤᱛᱚ ᱠᱟᱱᱟ᱾ ᱦᱮᱸ, ᱛᱚ ᱱᱤᱭᱟᱹ ᱠᱟᱱ ᱜᱮᱭᱟ ᱟᱥᱚᱞ ᱫᱚ, ᱡᱮ ᱦᱚᱪᱪᱷᱮ ᱱᱤᱡᱮᱨ ᱫᱷᱚᱨᱢᱚ᱾ ᱦᱮᱸ, ᱫᱷᱚᱨᱢᱚ ᱥᱚᱢᱯᱚᱨᱠᱮ ᱢᱚᱸᱡᱽ ᱛᱮ ᱵᱟᱝ ᱵᱟᱲᱟᱭ ᱨᱮᱭᱟᱜ ᱠᱟᱨᱚᱱ ᱦᱚᱸ ᱢᱮᱱᱟᱜᱼᱟ᱾ ᱦᱮᱸ᱾ ᱠᱟᱨᱚᱱ ᱟᱵᱚ ᱫᱷᱚᱨᱢᱚ ᱱᱤᱭᱮ ᱪᱚᱨᱪᱟ ᱵᱟᱹᱱᱩᱜ ᱛᱟᱵᱚᱱᱟ᱾ ᱟᱫᱚ ᱪᱚᱨᱪᱟ ᱦᱩᱭᱩᱜᱼᱟ, ᱵᱟᱰᱟᱭ ᱦᱩᱭᱩᱜᱼᱟ ᱱᱤᱡᱮᱨᱟᱜ ᱫᱷᱚᱨᱢᱚ ᱱᱤᱡᱮ ᱵᱟᱢ ᱪᱚᱨᱪᱟᱭᱟ, ᱚᱠᱚᱭ ᱟᱫᱚ ᱪᱚᱨᱪᱟᱭ ᱛᱟᱢᱟ? ᱫᱷᱚᱨᱢᱚ ᱱᱤᱭᱮ ᱪᱚᱨᱪᱟ ᱵᱟᱹᱱᱩᱜ ᱛᱟᱵᱚᱱᱟ᱾ ᱱᱤᱛᱚᱜ ᱤᱧ ᱱᱤᱛᱚᱜ 20-22 ᱵᱚᱪᱷᱚᱨ, 25 ᱵᱚᱪᱷᱚᱨ ᱨᱮᱱ ᱠᱚᱲᱟᱧ ᱢᱮᱱᱫᱟ ᱫᱷᱚᱨᱢᱚ ᱨᱮᱭᱟᱜ ᱪᱚᱨᱪᱟ ᱵᱟᱹᱱᱩᱜ ᱛᱟᱵᱚᱱᱟ, ᱠᱤᱱᱛᱩ ᱟᱵᱚ ᱞᱟᱦᱟᱨᱮᱱ ᱡᱮ ᱡᱮᱱᱟᱨᱮᱥᱚᱱ, ᱩᱱᱠᱩ ᱡᱮ ᱫᱷᱚᱨᱢᱚ ᱱᱤᱭᱮ ᱠᱚ ᱪᱚᱨᱪᱟᱣ ᱟᱠᱟᱫ ᱠᱷᱟᱡ ᱛᱤᱦᱤᱧ ᱤᱧ ᱪᱮᱫᱟᱜ ᱱᱚᱣᱟ ᱠᱟᱛᱷᱟᱧ ᱢᱮᱱᱫᱟ ᱡᱮ ᱱᱚᱰᱮ ᱞᱮᱠᱮᱱᱥ ᱢᱮᱱᱟᱜᱼᱟ? ᱠᱟᱨᱚᱱ ᱟᱢ ᱵᱟᱲᱟᱭ ᱨᱮᱱᱟᱜ ᱵᱟᱢ ᱪᱮᱥᱴᱟ ᱟᱠᱟᱫᱟ᱾ ᱟᱢ ᱵᱟᱲᱟᱭ ᱨᱮᱱᱟᱜ ᱵᱟᱹᱧ ᱪᱮᱥᱴᱟ ᱟᱠᱟᱫᱟ, ᱱᱚᱣᱟ ᱫᱚ ᱟᱢ, ᱵᱟᱝ, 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 ᱦᱟᱯᱳᱭ, ᱟᱢ ᱪᱤᱠᱟᱛᱮᱢ ᱠᱚᱱᱯᱷᱟᱨᱢ ᱠᱮᱫᱟ ᱡᱮ ᱤᱧ ᱵᱟᱲᱟᱭ ᱨᱮᱭᱟᱜ ᱵᱟᱹᱧ ᱪᱮᱥᱴᱟ ᱟᱠᱟᱫᱟ? ᱟᱢ ᱵᱟᱲᱟᱭ ᱞᱮᱠᱷᱟᱡ ᱵᱟᱢ ᱤᱥᱟᱹᱭ ᱠᱚᱜᱼᱟ᱾ ᱟᱢ ᱪᱮᱫ ᱵᱷᱤᱛᱛᱤ ᱛᱮᱢ ᱠᱚᱱᱯᱷᱟᱨᱢ ᱠᱮᱫᱟ ᱡᱮ ᱤᱧ ᱵᱟᱲᱟᱭ ᱨᱮᱭᱟᱜ ᱵᱟᱹᱧ ᱪᱮᱥᱴᱟ ᱟᱠᱟᱫᱟ? ᱤᱧ ᱢᱮᱱᱮᱫ ᱠᱟᱱᱟ ᱡᱮ ᱟᱢ ᱵᱟᱰᱟᱭ ᱞᱮᱠᱷᱟᱡ ᱵᱟᱢ ᱤᱥᱟᱹᱭ ᱠᱚᱜᱼᱟ᱾ ᱱᱤᱭᱟᱹ ᱠᱟᱱ ᱜᱮᱭᱟ᱾ ᱵᱟᱝ, ᱴᱷᱤᱠ ᱜᱮᱭᱟ, ᱚᱱᱮ ᱟᱢ ᱡᱮ ᱵᱟᱰᱟᱭ ᱞᱮᱠᱷᱟᱱ ᱵᱟᱹᱧ ᱤᱥᱟᱹᱭ ᱠᱚᱣᱟ, ᱥᱮᱴᱟ ᱫᱚ ᱟᱞᱟᱫᱟ ᱦᱤᱥᱟᱹᱵ᱾ ᱟᱢ ᱡᱮᱢ ᱢᱮᱱ ᱠᱮᱫ ᱡᱮ ᱤᱧ ᱵᱟᱰᱟᱭ ᱨᱮᱭᱟᱜ ᱵᱟᱹᱧ ᱪᱮᱥᱴᱟ ᱟᱠᱟᱫᱟ, ᱦᱮᱸ᱾ ᱤᱧ ᱵᱟᱰᱟᱭ ᱨᱮᱭᱟᱜ ᱵᱟᱹᱧ ᱪᱮᱥᱴᱟ ᱟᱠᱟᱫᱟ, ᱱᱚᱣᱟ ᱨᱮᱭᱟᱜ ᱵᱷᱤᱛᱛᱤ ᱫᱚ ᱪᱮᱫ? ᱡᱮ ᱤᱧ ᱵᱟᱰᱟᱭ ᱨᱮᱭᱟᱜ ᱵᱟᱹᱧ ᱪᱮᱥᱴᱟ ᱟᱠᱟᱫᱟ, ᱚᱠᱚᱭ ᱠᱚ ᱫᱷᱚᱨᱢᱟᱱᱛᱚᱨᱤᱛᱚ ᱟᱠᱟᱱ, ᱩᱱᱠᱩ ᱡᱮ ᱡᱚᱛᱚ ᱦᱚᱲ ᱜᱮ ᱵᱟᱰᱟᱭ ᱨᱮᱭᱟᱜ ᱵᱟᱠᱚ ᱪᱮᱥᱴᱟ ᱟᱠᱟᱫ, ᱚᱱᱟ ᱨᱮᱭᱟᱜ ᱪᱮᱫ ᱵᱷᱤᱛᱛᱤ? ᱦᱮᱸ, ᱩᱱᱤ ᱤᱥᱟᱹᱭ ᱠᱟᱱ, ᱚᱱᱟ ᱠᱟᱱ ᱜᱮᱭᱟ ᱵᱷᱤᱛᱛᱤ ᱫᱚ᱾ ᱟᱢ ᱵᱟᱰᱟᱭ ᱨᱮᱱᱟᱜ ᱮᱢ ᱪᱮᱥᱴᱟ ᱞᱮᱠᱷᱟᱱ ᱵᱟᱰᱟᱭ ᱠᱮᱭᱟ᱾ ᱵᱟᱝ, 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 ᱱᱚᱣᱟ ᱫᱚ ᱵᱟᱝ᱾ ᱤᱧ ᱢᱚᱱᱮ ᱠᱚᱨᱚ ᱠᱟᱢ ᱢᱤᱫᱴᱮᱡ ᱯᱨᱚᱥᱱᱚᱧ ᱩᱛᱛᱷᱟᱯᱚᱱ ᱠᱮᱫᱟ᱾ ᱦᱮᱸ᱾ ᱥᱟᱯᱳᱡ ᱢᱤᱫᱴᱮᱡ ᱠᱟᱛᱷᱟ ᱡᱮ ᱤᱧ ᱢᱤᱫᱴᱮᱡ ᱯᱨᱚᱥᱱᱚᱧ ᱩᱛᱛᱷᱟᱯᱚᱱ ᱠᱮᱫᱟ, ᱮᱢᱚᱱ ᱢᱤᱫ ᱦᱚᱲ ᱴᱷᱮᱱ ᱤᱧ ᱩᱛᱛᱷᱟᱯᱚᱱ ᱠᱮᱫᱟ ᱡᱮ ᱦᱚᱲ ᱴᱷᱮᱱ ᱤᱧ ᱚᱱᱟ ᱩᱛᱛᱚᱨ ᱨᱮᱭᱟᱜ ᱧᱟᱢ ᱥᱚᱢᱵᱷᱟᱵᱚᱱᱟ 90%, ᱦᱮᱸ᱾ ᱡᱮ ᱩᱱᱤ ᱦᱚᱲ ᱴᱷᱮᱱ ᱤᱧ ᱚᱱᱟ ᱩᱛᱛᱚᱨᱤᱧ ᱧᱟᱢ ᱫᱟᱲᱮᱭᱟᱜᱼᱟ᱾ ᱟᱪᱪᱷᱟ᱾ ᱠᱤᱱᱛᱩ ᱩᱱᱤ ᱦᱚᱲᱮ ᱢᱤᱛᱟᱹᱧ ᱠᱟᱱᱟ ᱡᱮ ᱱᱚᱣᱟ ᱫᱚ ᱵᱟᱝ ᱨᱚᱲᱚᱜᱼᱟ᱾ ᱟᱪᱪᱷᱟ, ᱩᱱᱤ ᱵᱟᱹᱱᱩᱭᱟ ᱟᱨᱦᱚᱸ᱾ ᱱᱚᱣᱟ ᱵᱤᱥᱚᱭ ᱫᱚ ᱵᱟᱝ ᱞᱟᱹᱭᱚᱜᱼᱟ᱾ ᱟᱪᱪᱷᱟ, ᱴᱷᱤᱠ ᱜᱮᱭᱟ᱾ ᱟᱫᱚ ᱡᱩᱫᱤ ᱤᱧ ᱢᱤᱫᱴᱮᱡ ᱵᱤᱥᱚᱭ ᱛᱮ ᱵᱟᱹᱧ ᱵᱟᱲᱟᱭ ᱞᱮᱠᱷᱟᱡ, ᱛᱟᱦᱞᱮ ᱤᱧ ᱚᱱᱟ ᱵᱤᱥᱚᱭ ᱪᱤᱠᱟᱹᱛᱤᱧ ᱫᱷᱟᱨᱚᱱᱟ? ᱟᱪᱪᱷᱟ᱾ ᱢᱟᱱᱮ ᱤᱧᱟᱹᱜ ᱚᱱᱛᱚᱨ ᱨᱮ ᱚᱱᱟ ᱵᱤᱥᱚᱭ ᱪᱤᱠᱟᱹᱛᱮ ᱤᱧ ᱫᱷᱟᱨᱚᱱ ᱠᱟᱛᱮ ᱤᱧ ᱫᱚᱦᱚᱭᱟ? ᱴᱷᱤᱠ ᱜᱮᱭᱟ᱾ ᱤᱧ ᱚᱱᱟ ᱵᱤᱥᱚᱭ ᱛᱮ ᱠᱩᱞᱤ ᱠᱟᱛᱮ ᱡᱩᱫᱤ ᱤᱧ ᱩᱛᱛᱚᱨ ᱵᱟᱹᱧ ᱧᱟᱢ ᱞᱮᱠᱷᱟᱡ, ᱟᱪᱪᱷᱟ᱾ ᱚᱛᱷᱚᱪᱚ ᱤᱧ ᱵᱟᱰᱟᱭᱟ ᱩᱱᱤ ᱞᱟᱹᱭ ᱫᱟᱲᱮᱭᱟᱹᱧᱟ᱾ ᱟᱪᱪᱷᱟ, ᱩᱱᱤ ᱢᱤᱫ ᱦᱚᱲ ᱵᱟᱭ ᱞᱟᱹᱭᱟᱫ ᱢᱮᱭᱟ, ᱛᱚ ᱟᱭᱢᱟ ᱦᱚᱲ ᱢᱮᱱᱟᱜ ᱠᱚᱣᱟ ᱟᱵᱚ ᱵᱷᱤᱛᱨᱤ ᱨᱮ, ᱠᱤᱪᱷᱩ ᱦᱚᱲ ᱚᱱᱠᱟ ᱥᱚᱝᱠᱤᱨᱱᱚᱛᱟ ᱢᱟᱱᱚᱥᱤᱠᱚᱛᱟ ᱢᱮᱱᱟᱜᱼᱟ᱾ ᱥᱩᱫᱷᱩᱢᱟᱛᱨᱚ ᱢᱤᱫ ᱦᱚᱲ᱾ ᱛᱚ ᱱᱚᱝᱠᱟ ᱵᱟᱰᱟᱭ ᱥᱩᱫᱷᱩᱢᱟᱛᱨᱚ ᱢᱤᱫ ᱦᱚᱲ ᱫᱚ ᱵᱟᱝ, ᱱᱤᱝᱠᱟ ᱟᱭᱢᱟ ᱵᱤᱥᱚᱭ, ᱟᱭᱢᱟ ᱦᱚᱲ ᱢᱮᱱᱟᱜ ᱠᱚᱣᱟ᱾ ᱛᱚᱵᱮ ᱡᱚᱛᱚ ᱦᱚᱲ ᱟᱢ ᱵᱟᱠᱚ ᱞᱟᱹᱭ ᱠᱟᱜ᱾ ᱱᱤᱭᱟᱹ ᱵᱤᱥᱚᱭ ᱛᱮ ᱟᱢ ᱥᱚᱴᱷᱤᱠ ᱛᱚᱛᱛᱷᱚ ᱧᱟᱢ ᱞᱟᱹᱜᱤᱫ ᱛᱮ ᱪᱟᱞᱟᱜ ᱞᱟᱜᱟᱣ ᱢᱮ ᱢᱤᱱᱤᱢᱟᱢ 60 ᱯᱞᱟᱥ ᱦᱚᱲ ᱴᱷᱮᱱ᱾ ᱟᱪᱪᱷᱟ, ᱡᱟᱦᱟᱸᱭ ᱜᱮ ᱦᱩᱭ ᱦᱚᱪᱚᱣᱟᱱ, ᱤᱧ ᱢᱮᱛᱟᱢ ᱠᱟᱱᱟ ᱡᱮ ᱟᱢ ᱡᱚᱛᱚ ᱦᱚᱲ ᱵᱟᱠᱚ ᱞᱟᱹᱭᱟᱢᱟ ᱱᱤᱭᱟᱹ ᱫᱚ ᱚᱠᱚᱭ ᱦᱚᱸ ᱵᱟᱠᱚ ᱯᱟᱹᱛᱭᱟᱹᱜᱼᱟ᱾ ᱡᱟᱦᱟᱸᱭ ᱵᱟᱝ ᱡᱟᱦᱟᱸᱭ ᱫᱚᱠᱚ ᱞᱟᱹᱭᱟᱢ ᱜᱮᱭᱟ᱾ 100 ᱡᱚᱱᱮᱢ ᱠᱩᱞᱤ ᱞᱮᱠᱚ ᱠᱷᱟᱡ, 100 ᱡᱚᱱ ᱡᱚᱛᱚ ᱦᱚᱲ ᱵᱟᱠᱚ ᱞᱟᱹᱭᱟ᱾ ᱛᱟᱦᱞᱮ ᱩᱱᱠᱩ ᱴᱷᱮᱱ ᱞᱟᱹᱭ ᱛᱤᱭᱟᱹᱜ, ᱠᱩᱞᱤ ᱛᱤᱭᱟᱹᱜ ᱢᱮ᱾ ᱚᱠᱚᱭ ᱞᱟᱹᱭᱟᱢᱟ ᱩᱱᱤ ᱠᱩᱞᱤ ᱛᱤᱭᱟᱹᱜᱮ᱾ ᱠᱩᱞᱤ ᱛᱤᱭᱟᱹᱜ ᱢᱮ᱾ ᱱᱮᱰᱮ ᱟᱨ ᱢᱤᱫᱴᱮᱡ ᱵᱤᱥᱚᱭ ᱡᱮ ᱤᱧ ᱠᱟᱹᱱᱟᱹᱧ ᱥᱴᱩᱰᱮᱱᱴ, ᱦᱮᱸ᱾ ᱤᱧᱟᱹᱜ ᱢᱮᱱᱟᱜᱼᱟ ᱯᱚᱲᱟᱥᱩᱱᱟ, ᱦᱮᱸ᱾ ᱯᱟᱥᱟᱯᱟᱥᱤ ᱤᱧᱟᱹᱜ ᱯᱷᱮᱢᱤᱞᱤ ᱢᱮᱱᱟᱜᱼᱟ, ᱤᱧᱟᱹᱜ ᱯᱷᱮᱢᱤᱞᱤ ᱨᱮ ᱦᱚᱲ ᱥᱟᱶᱛᱮ ᱥᱚᱢᱚᱭ ᱮᱢ ᱞᱟᱜᱟᱣ ᱤᱧᱟᱹ, ᱤᱧᱟᱹᱜ ᱯᱷᱨᱮᱱᱰ ᱥᱟᱨᱠᱮᱞ ᱢᱮᱱᱟᱜᱼᱟ, ᱩᱱᱠᱩ ᱥᱚᱢᱚᱭ ᱮᱢ ᱞᱟᱜᱟᱣ ᱤᱧᱟᱹ᱾ ᱢᱟᱱᱮ ᱡᱚᱛᱚ ᱠᱤᱪᱷᱩ ᱢᱤᱞᱟᱹᱭ ᱤᱧᱟᱹᱜ ᱡᱮ ᱟᱥᱮᱯᱟᱥᱮᱨ ᱡᱮ ᱯᱚᱨᱤᱵᱮᱥ, ᱦᱮᱸ᱾ ᱚᱱᱟ ᱯᱚᱨᱤᱵᱮᱥ ᱵᱚᱡᱟᱭ ᱫᱚᱦᱚ ᱠᱟᱛᱮ ᱫᱷᱚᱨ ᱤᱧ ᱪᱟᱞᱟᱜ ᱞᱟᱜᱟᱣ ᱤᱧᱟᱹ᱾ ᱱᱤᱛᱚᱜ ᱤᱧ ᱯᱚᱨᱤᱵᱮᱥ ᱵᱚᱡᱟᱭ ᱫᱚᱦᱚ ᱪᱟᱞᱟᱣ ᱠᱟᱛᱮ ᱤᱧ ᱧᱮᱞ ᱮᱫᱟ ᱡᱮ ᱤᱧᱟᱹᱜ ᱟᱥᱮᱯᱟᱥᱮ ᱨᱮ ᱡᱮᱜᱩᱞᱟ ᱢᱮᱱᱟᱜ ᱠᱚᱣᱟ, ᱤᱧ ᱫᱷᱚᱨ ᱩᱱᱠᱩ ᱴᱷᱮᱱ ᱜᱮ ᱯᱨᱚᱥᱱᱚ ᱨᱮᱭᱟᱜ ᱩᱛᱛᱚᱨ ᱤᱧ ᱦᱟᱛᱟᱣᱟ, ᱥᱮ ᱵᱟᱝ? ᱤᱧ ᱫᱚ ᱛᱷᱚᱨ ᱱᱤᱛᱚᱜ ᱫᱚ ᱵᱟᱹᱧ ᱪᱟᱞᱟᱜᱼᱟ ᱡᱷᱟᱲᱠᱷᱚᱸᱰ ᱨᱮ ᱡᱮ ᱚᱠᱚᱭᱴᱟᱜ ᱢᱮᱱᱟᱭᱟ ᱢᱟᱨᱮ ᱦᱚᱲ, ᱩᱱᱤ ᱛᱷᱚᱨ ᱵᱟᱹᱧ ᱥᱮᱸᱫᱽᱨᱟ ᱧᱟᱢᱮᱭᱟ, ᱮᱢᱚᱱ ᱛᱚ ᱛᱷᱚᱨ ᱥᱚᱢᱵᱷᱚᱵ ᱵᱟᱝ ᱠᱟᱱᱟ᱾ ᱚᱵᱚᱥᱥᱳᱭ ᱥᱮᱸᱫᱽᱨᱟ ᱞᱟᱜᱟᱣ ᱛᱚ ᱱᱤᱛᱚᱜ ᱤᱧᱟᱹᱜ ᱯᱚᱨᱤᱵᱮᱥ ᱨᱮ ᱟᱢᱟᱜ ᱵᱟᱝ, ᱟᱢ ᱡᱮᱴᱟᱢ ᱢᱮᱱ ᱠᱮᱫ ᱚᱵᱚᱥᱥᱳᱭ ᱥᱮᱸᱫᱽᱨᱟ ᱞᱟᱜᱟᱣ ᱟᱢᱟ, ᱚᱵᱚᱥᱥᱳᱭ ᱥᱮᱸᱫᱽᱨᱟ ᱨᱮᱭᱟᱜ ᱠᱟᱹᱢᱤ ᱫᱚ ᱡᱚᱛᱚ ᱦᱚᱲ ᱫᱚ ᱵᱟᱠᱚ ᱠᱟᱹᱢᱤᱭᱟ᱾ ᱪᱮᱫᱟᱜ? ᱛᱟᱦᱞᱮ ᱟᱢ ᱡᱮᱢ ᱵᱚᱫᱚᱞᱚᱜ ᱠᱟᱱᱟ, ᱟᱢᱟᱜ ᱚᱵᱚᱥᱛᱷᱟᱱᱮᱢ ᱵᱚᱫᱚᱞ ᱫᱟ, ᱱᱤᱭᱟᱹ ᱫᱚ ᱰᱮᱡ ᱰᱮᱡ ᱠᱟᱹᱢᱤ ᱫᱚ ᱵᱟᱝ ᱠᱟᱱᱟ ᱛᱚ᱾ ᱟᱢᱟᱜ ᱚᱵᱚᱥᱛᱷᱟᱱ ᱵᱚᱫᱚᱞ ᱞᱟᱹᱜᱤᱫ ᱟᱢ ᱥᱮᱥ ᱯᱚᱨᱡᱚᱱᱛᱚ ᱠᱟᱹᱢᱤ ᱫᱚ ᱵᱟᱝ ᱠᱟᱱᱟ᱾ ᱦᱮᱸ᱾ ᱵᱤᱥᱚᱭ ᱦᱩᱭᱩᱜ ᱠᱟᱱᱟ, ᱡᱚᱠᱷᱚᱱ ᱤᱧ ᱢᱤᱫᱴᱮᱡ ᱵᱤᱥᱚᱭ ᱛᱮ ᱫᱷᱟᱨᱚᱱᱟ ᱵᱟᱹᱧ ᱧᱟᱢ ᱫᱟ, ᱦᱮᱸ᱾ ᱡᱚᱛᱚ ᱦᱚᱲᱟᱜ ᱜᱮ ᱵᱤᱨᱚᱠᱛᱤ ᱨᱮᱭᱟᱜ ᱢᱤᱫᱴᱮᱡ ᱵᱤᱥᱚᱭ ᱢᱮᱱᱟᱜᱼᱟ᱾ ᱤᱧ ᱢᱤᱫᱴᱮᱡ ᱵᱤᱥᱚᱭ ᱛᱮ ᱫᱷᱟᱨᱚᱱᱟ ᱵᱟᱹᱧ ᱧᱟᱢ ᱫᱟ, ᱢᱤᱫ ᱡᱟᱭᱜᱟ ᱨᱮ ᱵᱟᱹᱧ ᱧᱟᱢ ᱞᱮᱫᱟ, ᱵᱟᱨ ᱡᱟᱭᱜᱟ ᱨᱮ, ᱯᱮ ᱡᱟᱭᱜᱟ ᱨᱮ, ᱤᱧ ᱠᱚᱭᱮᱠ ᱡᱟᱭᱜᱟ ᱨᱮ ᱡᱚᱠᱷᱚᱱ ᱵᱟᱹᱧ ᱧᱟᱢᱟ, ᱠᱚᱭᱮᱠ ᱫᱚᱯᱷᱟ ᱡᱚᱠᱷᱚᱱ ᱨᱤᱡᱮᱠᱴ ᱦᱩᱭ ᱠᱟᱛᱮ ᱤᱧ ᱦᱤᱡᱩᱜᱼᱟ, ᱛᱚᱠᱷᱚᱱ ᱤᱧ ᱢᱚᱱᱮᱨ ᱢᱚᱫᱽᱫᱷᱮ ᱮᱢᱱᱤ ᱜᱮ ᱢᱤᱫᱴᱮᱡ ᱢᱟᱱᱮ ᱵᱤᱨᱚᱠᱛᱤ ᱦᱮᱡ ᱟᱹᱧᱟ ᱡᱮ ᱪᱮᱫ ᱫᱚᱨᱠᱟᱨ, ᱚᱱᱟ ᱢᱤᱫᱴᱮᱡ ᱡᱤᱱᱤᱥ ᱵᱟᱹᱧ ᱧᱟᱢ ᱫᱟ, ᱤᱧ ᱪᱮᱫᱟᱜ ᱚᱱᱟ ᱥᱮᱸᱫᱽᱨᱟᱧ ᱪᱟᱞᱟᱜᱼᱟ? ᱮᱨᱚᱠᱚᱢ ᱵᱤᱨᱚᱠᱛᱤ ᱟᱥᱟᱴᱟ ᱠᱤᱱᱛᱩ ᱚᱥᱟᱵᱷᱟᱵᱤᱠ ᱫᱚ ᱵᱟᱝ ᱠᱟᱱᱟ᱾ ᱟᱫᱚᱢ ᱵᱤᱨᱚᱠᱛᱚ ᱞᱮᱱᱠᱷᱟᱡ ᱢᱟ, ᱦᱮᱸ, ᱴᱷᱤᱠ ᱜᱮᱭᱟ, ᱵᱤᱨᱚᱠᱛᱚ ᱞᱮᱱᱠᱷᱟᱡ ᱢᱟ ᱛᱤᱦᱤᱧ ᱚᱠᱟᱴᱟᱜ ᱫᱷᱚᱨᱚᱢ ᱨᱮ ᱢᱮᱱᱟᱢ, ᱵᱟᱨ ᱫᱤᱱ ᱯᱚᱨ ᱱᱚᱸᱰᱮ ᱦᱚᱸ ᱵᱤᱨᱚᱠᱛᱚ ᱠᱟᱛᱮ ᱟᱨ ᱢᱤᱫ ᱡᱟᱭᱜᱟ ᱨᱮᱢ ᱪᱟᱞᱟᱜᱼᱟ᱾ ᱵᱤᱨᱚᱠᱛᱚ ᱞᱮᱱᱠᱷᱟᱡ ᱫᱚ ᱟᱢ ᱵᱟᱝ, ᱱᱤᱭᱟᱹ ᱨᱮ ᱵᱤᱨᱚᱠᱛᱚ ᱛᱚᱠᱷᱚᱱ ᱦᱩᱭᱩᱜ ᱜᱮᱭᱟ᱾ ᱵᱟᱝ, ᱤᱧ ᱠᱤᱱᱛᱩ ᱯᱨᱚᱛᱷᱚᱢ ᱨᱮᱜᱮ ᱟᱢ ᱛᱮᱦᱮᱧ ᱥᱮᱛᱟᱜ ᱨᱮ ᱦᱚᱭᱛᱳ ᱵᱟᱢ ᱠᱩᱞᱤ ᱞᱤᱫᱤᱧᱟ ᱡᱮ ᱤᱧ ᱪᱮᱫ ᱫᱷᱚᱨᱢᱚᱧ ᱯᱟᱞᱚᱱᱟ, ᱤᱧ ᱠᱤ ᱪᱮᱫ ᱤᱧ ᱢᱮᱛᱟᱫ ᱢᱮ ᱛᱟᱦᱮᱱᱚᱜᱼᱟ? ᱟᱢᱟᱜ ᱤᱧ ᱫᱚ ᱠᱤᱱᱛᱩ ᱵᱟᱹᱧ ᱢᱮᱱᱥᱚᱱ ᱠᱟᱫᱟ ᱡᱮ ᱤᱧ ᱱᱚᱣᱟ ᱫᱷᱚᱨᱢᱚᱧ ᱯᱟᱞᱚᱱᱟ᱾ ᱡᱟᱦᱟᱸᱴᱟᱜ ᱜᱮᱢ ᱯᱟᱞᱚᱱ, ᱚᱱᱟ ᱫᱚ ᱵᱟᱹᱧ ᱢᱮᱱ ᱠᱟᱫᱟ ᱛᱚ ᱤᱧ ᱦᱚᱸ᱾ ᱤᱧ ᱢᱮᱛᱟᱢ ᱠᱟᱱᱟ, ᱟᱢ ᱡᱩᱫᱤᱢ ᱵᱤᱨᱚᱠᱛᱚ ᱞᱮᱱᱠᱷᱟᱡ ᱵᱟᱝ, ᱱᱚᱣᱟ ᱛᱷᱚᱲᱟ ᱠᱞᱤᱭᱟᱨ ᱞᱮᱢ᱾ ᱦᱮᱸ᱾ ᱟᱢ ᱱᱚᱰᱮ ᱛᱷᱚᱲᱟ ᱠᱞᱤᱭᱟᱨ ᱞᱮᱢ᱾ ᱤᱧ ᱢᱮᱱ ᱠᱟᱫᱟ ᱤᱧ ᱢᱟᱱᱚᱵᱚᱛᱟᱵᱟᱫᱤ ᱠᱟᱹᱱᱟᱹᱧ, ᱤᱧ ᱠᱳᱱᱳ ᱫᱷᱚᱨᱢᱚ ᱨᱮᱭᱟᱜ ᱠᱟᱛᱷᱟ ᱠᱤᱱᱛᱩ ᱵᱟᱹᱧ ᱢᱮᱱᱥᱚᱱ ᱠᱟᱫᱟ᱾ ᱟᱪᱪᱷᱟ, ᱦᱳᱠ, ᱤᱧ ᱛᱚ ᱫᱷᱚᱨᱢᱚ ᱫᱚ ᱵᱟᱹᱧ ᱢᱮᱛᱟᱢ ᱠᱟᱱᱟ ᱛᱚ, ᱠᱷᱨᱤᱥᱴᱟᱱ ᱠᱟᱱᱟᱢ ᱟᱢ, ᱚᱱᱟ ᱦᱚᱸ ᱵᱟᱹᱧ ᱢᱮᱱ ᱠᱟᱫᱟ᱾ ᱦᱳᱭ᱾ ᱦᱮᱸ᱾ ᱤᱧ ᱫᱚ ᱱᱚᱰᱮ ᱫᱚᱧ ᱢᱮᱱᱫᱟ ᱡᱮ ᱱᱤᱭᱟᱹ ᱡᱮ ᱮᱭ ᱡᱮ ᱫᱷᱚᱨᱢᱚ ᱱᱤᱭᱮ ᱡᱮ ᱰᱤᱵᱮᱴ ᱦᱩᱭᱩᱜ ᱠᱟᱱ, ᱮᱭ ᱡᱮ ᱫᱷᱚᱨᱢᱚ ᱱᱤᱭᱮ ᱡᱮ ᱟᱵᱚ ᱥᱚᱢᱟᱡᱽ ᱨᱮ, ᱟᱵᱚ ᱥᱟᱶᱛᱟᱞ ᱢᱚᱫᱽᱫᱷᱮ ᱨᱮ ᱡᱮ ᱢᱤᱫᱴᱮᱡ ᱰᱤᱵᱷᱟᱭᱤᱰ ᱦᱩᱭᱩᱜ ᱠᱟᱱ, ᱱᱤᱭᱟᱹ ᱰᱤᱵᱷᱟᱭᱤᱰ ᱫᱚ ᱪᱮᱫᱟᱜ ᱥᱨᱤᱥᱴᱤᱜᱼᱟ? ᱤᱧᱟᱹᱜ ᱯᱨᱚᱥᱱᱚ ᱦᱩᱭᱩᱜ ᱠᱟᱱᱟ ᱱᱚᱰᱮ᱾ ᱰᱤᱵᱷᱟᱭᱤᱰ ᱥᱨᱤᱥᱴᱤᱜ ᱠᱟᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱭᱢᱟ ᱢᱮᱱᱟᱜᱼᱟ᱾ ᱦᱮᱸ, ᱢᱤᱫᱴᱮᱡ ᱦᱩᱭᱩᱜ ᱠᱟᱱᱟ ᱚᱱᱟ ᱠᱟᱨᱚᱱ ᱜᱮ ᱛᱷᱚᱲᱟ ᱞᱟᱹᱭ ᱥᱟᱯᱷᱟᱭ ᱢᱮ᱾ ᱟᱪᱪᱷᱟ, ᱛᱤᱦᱤᱧ ᱟᱵᱚ ᱵᱟᱝᱞᱟᱫᱮᱥ ᱥᱚᱨᱠᱟᱨ ᱢᱤᱫ ᱡᱚᱠᱷᱮᱡ ᱟᱵᱚᱭ ᱢᱮᱛᱟᱜ ᱵᱚᱱ ᱛᱟᱦᱮᱱᱟ, ᱛᱷᱚᱲᱟᱧ ᱠᱞᱤᱭᱟᱨᱟ ᱤᱧ᱾ ᱵᱟᱝᱞᱟᱫᱮᱥ ᱥᱚᱨᱠᱟᱨ ᱢᱤᱫ ᱡᱚᱠᱷᱮᱡ ᱥᱟᱶᱛᱟᱞ ᱠᱚᱭ ᱢᱮᱛᱟᱜ ᱠᱚ ᱛᱟᱦᱮᱱᱟ ᱡᱮ ᱟᱯᱮᱭᱟᱜ ᱱᱤᱡᱚᱥᱥᱚ ᱵᱚᱨᱱᱚᱢᱟᱞᱟ ᱮᱢᱚᱜ ᱯᱮ, ᱚᱱᱟ ᱵᱚᱨᱱᱚᱢᱟᱞᱟ ᱛᱮ ᱟᱯᱮ ᱞᱟᱹᱜᱤᱫ ᱵᱳᱭ ᱚᱞ ᱦᱩᱭᱩᱜᱼᱟ᱾ ᱢᱮᱱ ᱦᱩᱭ ᱠᱟᱱᱟ ᱥᱮ ᱵᱟᱝ? ᱱᱤᱭᱟᱹ ᱟᱨ ᱢᱤᱫᱴᱮᱡ ᱯᱨᱚᱥᱱᱚ᱾ ᱱᱤᱭᱟᱹ ᱥᱚᱢᱵᱷᱚᱵᱚᱛᱚ ᱤᱧᱟᱹᱜ ᱵᱟᱰᱟᱭ ᱨᱮ, ᱟᱪᱪᱷᱟ, ᱱᱤᱭᱟᱹ ᱤᱧᱟᱹᱜ ᱵᱟᱰᱟᱭ ᱨᱮ ᱱᱟ ᱦᱚᱞᱮᱣ 3 ᱠᱷᱚᱱ 15 ᱵᱚᱪᱷᱚᱨ ᱞᱟᱦᱟ ᱨᱮᱭᱟᱜ ᱜᱷᱚᱴᱚᱱᱟ ᱠᱟᱱᱟ, 10 ᱛᱷᱮᱠᱮ 15 ᱵᱚᱪᱷᱚᱨ ᱞᱟᱦᱟ ᱨᱮᱭᱟᱜ ᱜᱷᱚᱴᱚᱱᱟ᱾ ᱟᱪᱪᱷᱟ, ᱛᱚ ᱱᱤᱛ ᱫᱷᱟᱹᱵᱤᱡ ᱛᱮ ᱟᱵᱚ ᱢᱤᱫᱴᱮᱡ ᱵᱚᱨᱱᱚᱢᱟᱞᱟ ᱵᱟᱵᱚ ᱮᱢ ᱫᱟᱲᱮ ᱠᱟᱣᱫᱮᱭᱟ ᱥᱚᱨᱠᱟᱨ, ᱡᱮ ᱱᱤᱭᱟᱹ ᱵᱚᱨᱱᱚᱢᱟᱞᱟ ᱛᱮ ᱟᱞᱮ ᱵᱳᱭ ᱚᱞ ᱟᱞᱮ ᱢᱮ᱾ ᱪᱮᱫᱟᱜ ᱵᱟᱵᱚ ᱫᱟᱲᱮ ᱠᱟᱣᱫᱟ? ᱱᱤᱭᱟᱹ ᱨᱮᱭᱟᱜ ᱠᱟᱨᱚᱱ ᱛᱷᱚᱲᱟ ᱞᱟᱹᱭᱟᱹᱧ ᱢᱮᱥᱮ᱾ ᱟᱪᱪᱷᱟ, ᱱᱤᱭᱟᱹ ᱢᱟ ᱟᱨ ᱢᱤᱫᱴᱮᱡ ᱯᱨᱚᱥᱚᱝᱜᱚ ᱞᱟᱝ ᱪᱟᱞᱟᱣᱮᱱ᱾ ᱦᱮᱸ, ᱮᱠᱷᱚᱱ ᱱᱤᱭᱟᱹ ᱯᱨᱚᱥᱚᱝᱜᱚ ᱰᱷᱮᱨ ᱞᱮᱠᱷᱟᱡ ᱰᱷᱮᱨᱚᱜᱼᱟ᱾ ᱵᱟᱝ, ᱱᱚᱰᱮ ᱡᱮᱦᱮᱛᱩ ᱚᱱᱟ ᱰᱤᱵᱷᱟᱭᱤᱰ ᱨᱮᱭᱟᱜ ᱡᱮᱴᱟ ᱵᱤᱥᱚᱭ ᱦᱤᱡᱩᱜ ᱠᱟᱱᱟ, ᱱᱚᱣᱟ ᱰᱤᱵᱷᱟᱭᱤᱰ ᱵᱤᱥᱚᱭ ᱛᱮᱜᱤᱧ ᱞᱟᱹᱭᱟ ᱡᱮ ᱛᱤᱦᱤᱧ ᱯᱚᱨᱡᱚᱱᱛᱚ ᱟᱵᱚ ᱢᱤᱫᱴᱮᱡ ᱥᱚᱴᱷᱤᱠ ᱥᱚᱢᱟᱫᱷᱟᱱ ᱨᱮ ᱵᱟᱵᱚ ᱦᱮᱡ ᱫᱟᱲᱮ ᱠᱟᱣᱫᱟ᱾ ᱟᱵᱚ ᱨᱳᱢᱟᱱ ᱦᱚᱨᱚᱯ ᱵᱚ ᱚᱞᱟ ᱥᱮ ᱚᱞᱪᱤᱠᱤ ᱵᱚ ᱚᱞᱟ? ᱚᱞᱪᱤᱠᱤ ᱨᱮᱭᱟᱜ ᱵᱚᱭᱚᱥ ᱦᱩᱭᱩᱜ ᱠᱟᱱᱟ 100 ᱵᱚᱪᱷᱚᱨ ᱟᱨ ᱨᱳᱢᱟᱱ ᱦᱚᱨᱚᱯ ᱛᱤᱦᱤᱧ ᱢᱚᱱᱮ ᱠᱚᱨᱟᱣ ᱠᱟᱢ ᱥᱮ ᱯᱚᱨᱛᱩᱜᱤᱡ ᱯᱚᱨᱮ ᱠᱷᱚᱡ, ᱯᱚᱨᱛᱩᱜᱤᱡ ᱡᱚᱠᱷᱚᱱ ᱠᱚ ᱦᱮᱡ ᱞᱮᱱ ᱵᱟᱝᱞᱟ ᱨᱮ, ᱱᱤᱭᱟᱹ ᱵᱷᱩᱠᱷᱚᱱᱰᱚ ᱨᱮ ᱫᱷᱚᱨᱢᱚ ᱯᱨᱚᱪᱟᱨ ᱞᱟᱹᱜᱤᱫ, ᱛᱟᱨᱯᱚᱨ ᱠᱷᱚᱡ ᱜᱮ ᱱᱤᱭᱟᱹ ᱠᱤᱱᱛᱩ ᱨᱳᱢᱟᱱ ᱦᱚᱨᱚᱯ ᱪᱟᱞᱟᱣ ᱦᱤᱡᱩᱜ ᱠᱟᱱᱟ᱾ ᱵᱟᱝ, ᱥᱟᱱᱛᱟᱞᱤ ᱪᱚᱨᱪᱟ ᱡᱚᱠᱷᱚᱱ ᱠᱚ ᱨᱳᱢᱟᱱ ᱦᱚᱨᱚᱯ ᱛᱮ᱾ ᱨᱳᱢᱟᱱ ᱦᱚᱨᱚᱯ, ᱟᱪᱪᱷᱟ, ᱱᱤᱭᱟᱹ ᱮᱴᱟᱜ ᱯᱨᱚᱥᱚᱝᱜᱚ ᱪᱟᱞᱟᱜ ᱠᱟᱱᱟ ᱦᱟᱸᱜ᱾ ᱱᱤᱭᱟᱹ ᱵᱤᱥᱚᱭ ᱫᱚ ᱟᱨ ᱢᱤᱫ ᱫᱤᱱ ᱞᱟᱝ ᱜᱟᱞᱢᱟᱨᱟᱣ ᱞᱮᱠᱷᱟᱡ ᱯᱟᱥᱮᱡ ᱵᱷᱟᱜᱮᱜᱼᱟ᱾ ᱦᱮᱸ, ᱟᱨ ᱠᱷᱟᱡ ᱟᱨ ᱞᱟᱹᱴᱩᱜ ᱠᱟᱱᱟ ᱞᱟᱭᱤᱵᱷ᱾ ᱟᱪᱪᱷᱟ, ᱛᱤᱦᱤᱧ ᱟᱢ ᱛᱷᱚᱲᱟ ᱠᱞᱤᱭᱟᱨ ᱢᱮ ᱡᱮ ᱚᱸᱰᱮ ᱪᱮᱫᱟᱜ ᱟᱢ ᱫᱷᱚᱨᱢᱚ ᱵᱤᱥᱚᱭ ᱛᱮ ᱱᱚᱣᱟ ᱟᱨᱠᱤ ᱰᱤᱵᱮᱴ ᱮᱢ ᱛᱳᱭᱨᱤ ᱦᱚᱪᱚᱭᱮᱫᱟ᱾ ᱱᱤᱭᱟᱹ ᱟᱢ ᱡᱮᱴᱟᱢ ᱢᱮᱱ ᱠᱟᱫᱟ ᱡᱮ ᱟᱢ ᱦᱚᱭᱛᱳ ᱵᱟ ᱢᱤᱫᱴᱮᱡ ᱫᱨᱤᱥᱴᱤ ᱛᱮᱢ ᱢᱮᱱ ᱠᱟᱫᱟ, ᱳᱯᱮᱱ ᱮᱢ ᱢᱮᱱ ᱠᱟᱫᱟ, ᱦᱚᱭᱛᱳ ᱵᱟ ᱡᱚᱱᱚᱥᱚᱪᱮᱛᱚᱱᱚᱛᱟ ᱞᱟᱹᱜᱤᱫ ᱜᱮᱢ ᱢᱮᱱ ᱠᱟᱫᱟ, ᱠᱤᱱᱛᱩ ᱵᱤᱥᱚᱭ ᱦᱩᱭᱩᱜ ᱠᱟᱱᱟ ᱡᱮ ᱡᱟᱨᱟ ᱩᱱᱟᱹᱜ ᱵᱤᱥᱛᱟᱨ ᱵᱟᱠᱚ ᱪᱤᱱᱛᱟᱹᱭᱮᱫ ᱠᱟᱱ, ᱡᱟᱨᱟ ᱥᱩᱫᱷᱩ ᱢᱟᱛᱨᱚ ᱟᱢᱟᱜ ᱦᱮᱰᱞᱟᱭᱤᱱ ᱧᱮᱞ ᱠᱟᱛᱮ ᱜᱮ ᱢᱤᱫᱴᱮᱡ ᱫᱷᱟᱨᱚᱱᱟ ᱠᱚ ᱦᱟᱛᱟᱣᱮᱫ ᱠᱟᱱ ᱢᱚᱱᱮᱨ ᱢᱚᱫᱽᱫᱷᱮ ᱨᱮ, ᱛᱚ ᱩᱱᱤ ᱫᱚ ᱢᱤᱫᱴᱮᱡ ᱫᱷᱟᱨᱚᱱᱟ ᱫᱚ ᱪᱮᱫ ᱦᱟᱭᱟ ᱡᱮ ᱤᱧ ᱫᱚᱧ ᱥᱟᱶᱛᱟᱞ ᱠᱟᱱᱟ, ᱤᱧ ᱫᱚ ᱥᱟᱹᱨᱤ ᱥᱟᱨᱱᱟ ᱨᱮᱱ ᱠᱟᱹᱱᱟᱹᱧ, ᱤᱧ ᱪᱷᱟᱲᱟ ᱫᱚ ᱦᱚᱲ ᱫᱚ ᱥᱟᱶᱛᱟᱞ ᱫᱚ ᱚᱠᱚᱭ ᱦᱚᱸᱠᱚ ᱵᱟᱝ ᱠᱟᱱᱟ᱾ ᱦᱮᱸ, ᱱᱤᱭᱟᱹ ᱤᱧ, ᱴᱷᱤᱠ ᱜᱮᱭᱟ? ᱩᱱᱤ ᱡᱚᱠᱷᱚᱱ ᱢᱚᱱᱮᱨᱮ ᱚᱱᱟ ᱦᱮᱡ ᱵᱟᱝ, ᱤᱧ ᱢᱟ ᱱᱤᱭᱟᱹ ᱜᱮᱛᱚᱧ ᱨᱚᱲᱮᱫ ᱠᱟᱱ, ᱤᱧ ᱢᱟ ᱚᱱᱟ ᱜᱮᱛᱚᱧ ᱠᱷᱚᱡᱚᱜ ᱠᱟᱱ᱾ ᱦᱟᱯᱳᱭ, ᱛᱷᱚᱲᱟᱧ ᱠᱞᱤᱭᱟᱨᱟ᱾ ᱟᱢ ᱡᱚᱠᱷᱚᱱ ᱱᱚᱣᱟ ᱜᱮᱢ ᱠᱷᱚᱡᱚᱜ ᱠᱟᱱᱟ, ᱛᱟᱦᱚᱞᱮ ᱛᱤᱦᱤᱧ ᱟᱢ ᱳᱭ ᱡᱮ 1,29,049 ᱡᱚᱱ ᱢᱚᱫᱽᱫᱷᱮ ᱨᱮ 30% ᱦᱚᱲ ᱱᱤᱭᱮ ᱪᱟᱞᱟᱣ ᱠᱟᱛᱮ ᱟᱢ ᱵᱟᱜᱫᱟ ᱯᱷᱟᱨᱢ ᱨᱮ ᱚᱱᱟ ᱡᱚᱢᱤ ᱩᱫᱽᱫᱷᱟᱨ ᱢᱮᱥᱮ᱾ ᱟᱪᱪᱷᱟ, ᱵᱟᱜᱫᱟ ᱯᱷᱟᱨᱢ ᱨᱮᱱᱟᱜ ᱵᱤᱥᱚᱭ ᱫᱚ ᱤᱭᱩᱱᱤᱴᱤ ᱫᱚᱨᱠᱟᱨ ᱢᱮᱱᱟᱜᱼᱟ ᱛᱚ? ᱵᱟᱝ, ᱵᱟᱝ᱾ ᱵᱟᱝ, ᱵᱟᱝ᱾ ᱦᱟᱯᱳᱭ᱾ ᱡᱚᱛᱚ ᱤᱭᱩᱱᱤᱴᱤ ᱫᱚᱨᱠᱟᱨ ᱢᱮᱱᱟᱜᱼᱟ ᱛᱚ᱾ ᱤᱭᱩᱱᱤᱴᱤ ᱢᱟ ᱵᱟᱝᱞᱟᱫᱮᱥ ᱡᱚᱠᱷᱚᱱᱮᱢ ᱨᱚᱠᱠᱷᱟᱭ, ᱵᱟᱝᱞᱟᱫᱮᱥ ᱨᱮᱱᱟᱜ ᱥᱟᱨᱵᱚᱵᱷᱳᱣᱢᱚᱛᱛᱚ ᱡᱚᱠᱷᱚᱱᱮᱢ ᱨᱚᱠᱠᱷᱟᱭ, ᱛᱚᱠᱷᱚᱱ ᱤᱭᱩᱱᱤᱴᱤ ᱫᱚᱨᱠᱟᱨ ᱛᱟᱢ᱾ ᱚᱱᱟ ᱤᱭᱩᱱᱤᱴᱤ ᱟᱨ ᱢᱤᱫ ᱫᱷᱚᱨᱚᱱᱮᱨ ᱤᱭᱩᱱᱤᱴᱤ ᱠᱟᱱᱟ, ᱟᱢᱟᱜ ᱡᱟᱛᱤᱭᱚᱛᱟ ᱨᱮᱱᱟᱜ ᱤᱭᱩᱱᱤᱴᱤ ᱟᱨ ᱢᱤᱫ ᱫᱷᱚᱨᱚᱱᱮᱨ ᱤᱭᱩᱱᱤᱴᱤ ᱠᱟᱱᱟ᱾ ᱮᱠᱷᱚᱱ ᱤᱭᱩᱱᱤᱴᱤ ᱨᱮᱱᱟᱜ ᱫᱷᱚᱨᱚᱱ ᱟᱪᱪᱷᱟ᱾ ᱯᱨᱮᱠᱠᱷᱟᱯᱚᱴ ᱚᱱᱩᱡᱟᱭᱤ ᱡᱩᱫᱟᱹᱜᱼᱟ᱾ ᱡᱚᱠᱷᱚᱱ ᱵᱟᱝᱞᱟᱫᱮᱥ ᱡᱩᱫᱤᱢ ᱨᱚᱠᱠᱷᱟᱭ ᱠᱷᱟᱱ, ᱵᱟᱝᱞᱟᱫᱮᱥ ᱯᱨᱮᱠᱠᱷᱟᱯᱚᱴ ᱚᱱᱩᱡᱟᱭᱤ ᱡᱩᱫᱟᱹᱜᱼᱟ, ᱴᱷᱤᱠ ᱜᱮᱭᱟ, ᱠᱤᱱᱛᱩ ᱟᱢ ᱡᱮ ᱚᱱᱮᱢ ᱢᱮᱱ ᱠᱮᱫ, ᱟᱢ ᱡᱮᱢ ᱢᱮᱱ ᱠᱮᱫ ᱡᱮ ᱥᱟᱶᱛᱟᱞ ᱫᱚ ᱥᱩᱫᱷᱩ ᱢᱟᱛᱨᱚ ᱥᱮᱭ 30% ᱡᱚᱱᱚᱜᱚᱱ ᱡᱟᱨᱟ ᱥᱟᱹᱨᱤ ᱥᱟᱨᱱᱟ ᱠᱚ ᱵᱮᱵᱚᱦᱟᱨᱮᱫ ᱠᱟᱱ, ᱡᱟᱨᱟ ᱥᱟᱹᱨᱤ ᱥᱟᱨᱱᱟ ᱠᱚ ᱪᱚᱨᱪᱟᱭᱮᱫ ᱠᱟᱱ, ᱦᱮᱸ, ᱦᱮᱸ᱾ ᱴᱷᱤᱠ ᱜᱮᱭᱟ, ᱟᱢᱟᱜ ᱠᱟᱛᱷᱟ ᱜᱤᱧ ᱢᱟᱱᱟᱣ ᱠᱮᱫᱟ, ᱩᱱᱠᱩ 30% ᱦᱚᱲ ᱜᱮ᱾ ᱦᱮᱸ᱾ ᱟᱢ ᱛᱮᱦᱮᱧ ᱮᱢ ᱞᱟᱹᱭ ᱫᱟᱲᱮᱭᱟᱜᱼᱟ ᱩᱱᱠᱩ 30% ᱦᱚᱲ ᱢᱚᱫᱽᱫᱷᱮ ᱨᱮ ᱤᱭᱩᱱᱤᱴᱤ ᱢᱮᱱᱟᱜᱼᱟ? ᱤᱭᱩᱱᱤᱴᱤ ᱩᱱᱠᱩ 30% ᱦᱚᱲ ᱡᱩᱫᱤ ᱟᱢᱮᱢ ᱦᱚᱦᱚ ᱟᱠᱚ ᱠᱷᱟᱡ, ᱩᱱᱠᱩ 30% ᱨᱮᱱ 30% ᱦᱚᱲ ᱜᱮ ᱡᱮ ᱟᱢᱟᱜ ᱦᱚᱦᱚ ᱨᱮ ᱥᱟᱲᱟ ᱠᱚ ᱮᱢᱟ, ᱚᱱᱟ ᱨᱮᱱᱟᱜ ᱪᱮᱫ ᱜᱮᱨᱮᱱᱴᱤ? ᱟᱪᱪᱷᱟ᱾ ᱤᱧ ᱠᱤᱱᱛᱩ ᱵᱟᱨ ᱵᱟᱨᱤᱧ ᱢᱮᱱ ᱠᱟᱜ ᱢᱮ ᱡᱮ ᱤᱭᱩᱱᱤᱴᱤ ᱫᱚᱨᱠᱟᱨ ᱢᱮᱱᱟᱜᱼᱟ᱾ ᱤᱭᱩᱱᱤᱴᱤ ᱫᱚ ᱟᱢᱟᱜ ᱯᱨᱮᱠᱠᱷᱟᱯᱚᱴ ᱚᱱᱩᱡᱟᱭᱤ ᱤᱭᱩᱱᱤᱴᱤ ᱛᱮᱭᱟᱨᱚᱜᱼᱟ, ᱤᱧ ᱢᱟᱧ ᱢᱮᱱ ᱠᱮᱫ ᱜᱮ᱾ ᱟᱢᱟᱜ ᱨᱟᱡᱽᱱᱳᱭᱛᱤᱠ ᱯᱨᱮᱠᱠᱷᱟᱯᱚᱴ ᱚᱱᱩᱡᱟᱭᱤ ᱤᱭᱩᱱᱤᱴᱤ ᱛᱮᱭᱟᱨᱚᱜᱼᱟ᱾ ᱦᱮᱸ᱾ ᱛᱚ ᱟᱢ ᱡᱩᱫᱤ ᱱᱤᱛᱚᱜ ᱮᱢ ᱢᱮᱱ ᱠᱷᱟᱡ ᱡᱮ ᱥᱟᱱᱛᱟᱞ ᱢᱮᱱ ᱠᱟᱛᱮ ᱡᱚᱛᱚ ᱦᱚᱲ ᱠᱚ ᱤᱭᱩᱱᱤᱴᱤᱜᱼᱟ, ᱛᱟ ᱦᱚᱸ ᱵᱟᱝ ᱦᱩᱭᱩᱜᱼᱟ᱾ ᱦᱮᱸ, ᱤᱭᱩᱱᱤᱴᱤ ᱛᱤᱦᱤᱧ, ᱤᱭᱩᱱᱤᱴᱤ ᱨᱮᱱᱟᱜ ᱟᱭᱢᱟ ᱫᱷᱚᱨᱚᱱᱮᱨ ᱢᱮᱱᱟᱜᱼᱟ᱾ ᱛᱤᱦᱤᱧ ᱤᱧᱟᱹᱜ ᱚᱲᱟᱜ ᱨᱮᱱ ᱦᱚᱲ ᱥᱟᱛᱮ ᱢᱤᱫ ᱟᱛᱳ ᱨᱮᱱ ᱦᱚᱲ ᱡᱚᱛᱚ ᱠᱚ ᱤᱭᱩᱱᱤᱴᱤ ᱜᱮᱭᱟ? ᱵᱟᱠᱚ ᱤᱭᱩᱱᱤᱴᱤ, ᱠᱳᱱᱳ ᱱᱟ ᱠᱳᱱᱳ ᱠᱟᱨᱚᱱᱮ ᱵᱤᱵᱷᱟᱡᱚᱱ ᱢᱮᱱᱟᱜᱼᱟ᱾ ᱠᱤᱱᱛᱩ ᱡᱟᱛᱤᱭᱚ ᱮᱠᱷᱚᱱ ᱠᱳᱱᱳ ᱱᱟ ᱠᱳᱱᱳ ᱠᱟᱨᱚᱱᱮ ᱵᱤᱵᱷᱟᱡᱚᱱ ᱢᱮᱱᱟᱜᱼᱟ, ᱠᱤᱱᱛᱩ ᱡᱚᱠᱷᱚᱱ ᱮᱭ ᱛᱚ 2025 ᱥᱟᱞ ᱨᱮ ᱡᱚᱠᱷᱚᱱ ᱚᱱᱮ ᱤᱭᱟᱹ, ᱢᱟᱱᱮ ᱯᱨᱟᱛᱷᱚᱢᱤᱠ ᱥᱤᱠᱠᱷᱟ, ᱟᱢ ᱢᱟᱢ ᱢᱮᱱ ᱠᱮᱫ ᱢᱤᱫ ᱜᱷᱟᱹᱲᱤ ᱞᱟᱦᱟᱨᱮ ᱯᱨᱟᱭᱢᱟᱨᱤ ᱥᱠᱩᱞ ᱴᱤᱪᱟᱨ ᱠᱟᱱᱟᱢ, ᱛᱚ ᱥᱮᱭ ᱠᱷᱮᱛᱨᱮ ᱟᱯᱮ ᱚᱱᱟ ᱵᱳᱭ ᱨᱮ, ᱚᱠᱟᱴᱟᱜ ᱴᱷᱤᱠ ᱵᱳᱭ ᱨᱮ ᱵᱟᱹᱧ ᱫᱤᱥᱟᱹᱭᱮᱫᱟ ᱤᱧ, ᱢᱤᱫᱴᱮᱡ ᱵᱳᱭ ᱨᱮ ᱚᱸᱰᱮ ᱟᱹᱫᱤᱵᱟᱹᱥᱤ ᱠᱟᱛᱷᱟ ᱠᱚ ᱩᱞᱞᱮᱠᱷ ᱞᱮᱫᱟ᱾ ᱟᱹᱫᱤᱵᱟᱹᱥᱤ ᱠᱟᱛᱷᱟ ᱩᱞᱞᱮᱠᱷ ᱠᱟᱨᱚᱱ ᱛᱮ ᱥᱚᱪᱤᱵᱟᱞᱚᱭ ᱥᱟᱢᱟᱝ ᱨᱮ ᱠᱚᱭᱮᱠ ᱡᱚᱱ ᱟᱹᱫᱤᱵᱟᱹᱥᱤ ᱫᱟᱞ ᱠᱚ ᱡᱚᱢ ᱠᱟᱫᱟ ᱚᱱᱟ ᱨᱚᱠᱷᱟᱭ ᱞᱟᱹᱜᱤᱫ ᱛᱮ᱾ ᱛᱚ ᱥᱮᱭ ᱡᱟᱭᱜᱟ ᱨᱮ ᱟᱵᱚ ᱦᱚᱲᱟᱜ ᱚᱵᱚᱥᱛᱷᱟᱱ ᱪᱮᱫ ᱛᱟᱦᱮᱸ ᱠᱟᱱᱟ? ᱟᱪᱪᱷᱟ, ᱚᱱᱟ ᱵᱷᱤᱱᱱᱚ ᱯᱨᱮᱠᱠᱷᱟᱯᱚᱴ ᱠᱟᱱᱟ, ᱦᱮᱸ᱾ ᱟᱫᱚ ᱦᱚᱲ ᱫᱚ ᱪᱮᱫ ᱛᱟᱦᱞᱮ ᱟᱵᱚ ᱫᱚ ᱟᱹᱫᱤᱵᱟᱹᱥᱤ ᱫᱚ ᱵᱟᱵᱚ ᱫᱟᱹᱵᱤᱜ ᱠᱟᱱᱟ? ᱟᱪᱪᱷᱟ, ᱚᱱᱟ ᱢᱤᱫᱴᱮᱡ ᱯᱨᱮᱠᱠᱷᱟᱯᱚᱴ ᱠᱟᱱᱟ᱾ ᱟᱵᱚ ᱛᱮᱦᱮᱧ ᱟᱸᱡᱚᱢ ᱢᱮ᱾ ᱦᱮᱸ, ᱚᱱᱟ ᱯᱨᱮᱠᱠᱷᱟᱯᱚᱴ, ᱢᱟᱱᱮ ᱱᱤᱭᱟᱹ ᱫᱚ ᱠᱤᱱᱛᱩ ᱞᱤᱝᱠ ᱜᱮᱭᱟ᱾ ᱱᱤᱭᱟᱹ ᱡᱮ ᱞᱤᱝᱠ ᱵᱟᱝ ᱠᱟᱱ ᱮᱢᱚᱱ ᱫᱚ ᱵᱟᱝ, ᱱᱤᱭᱟᱹ ᱫᱚ ᱠᱤᱱᱛᱩ ᱞᱤᱝᱠ ᱵᱤᱥᱚᱭ ᱠᱟᱱᱟ᱾ ᱚᱱᱟᱧ ᱢᱮᱛᱟᱢ ᱠᱟᱱ ᱜᱮ ᱪᱮᱫ, ᱤᱭᱩᱱᱤᱴᱤ ᱨᱮᱱᱟᱜ ᱯᱨᱮᱠᱠᱷᱟᱯᱚᱴ ᱚᱱᱩᱡᱟᱭᱤ ᱚᱱᱟ ᱫᱚ ᱚᱸᱰᱮᱱᱟᱜ ᱤᱭᱩᱱᱤᱴᱤ ᱨᱮᱱᱟᱜ ᱯᱨᱮᱠᱠᱷᱟᱯᱚᱴ ᱪᱮᱫ ᱠᱟᱱᱟ? ᱚᱸᱰᱮᱱᱟᱜ ᱤᱭᱩᱱᱤᱴᱤ ᱨᱮᱱᱟᱜ ᱯᱨᱮᱠᱠᱷᱟᱯᱚᱴ ᱦᱩᱭᱩᱜ ᱠᱟᱱᱟ ᱡᱚᱛᱚ ᱥᱟᱱᱛᱟᱞ, ᱡᱚᱛᱚ ᱥᱟᱱᱛᱟᱞ ᱫᱚ ᱵᱟᱝ, ᱡᱚᱛᱚ ᱟᱹᱫᱤᱵᱟᱹᱥᱤ ᱨᱮᱱᱟᱜ ᱤᱭᱩᱱᱤᱴᱤ ᱠᱟᱱᱟ᱾ ᱛᱟᱦᱞᱮ ᱚᱸᱰᱮ ᱫᱚ ᱡᱟᱥᱴ ᱠᱷᱟᱹᱞᱤ ᱥᱟᱱᱛᱟᱞ ᱫᱚ ᱵᱟᱝ ᱠᱟᱱᱟᱭ᱾ ᱠᱳᱞ, ᱵᱷᱤᱞ, ᱡᱟᱥᱴ ᱠᱷᱟᱹᱞᱤ ᱥᱟᱱᱛᱟᱞ ᱫᱚ ᱵᱟᱝ᱾ ᱵᱟᱝ, ᱠᱳᱞ, ᱵᱷᱤᱞ, ᱢᱩᱱᱰᱟᱹ ᱱᱩᱠᱩ ᱱᱤᱭᱮ ᱤᱭᱩᱱᱤᱴᱤ ᱦᱩᱭᱩᱜ ᱠᱟᱱᱟ᱾ ᱚᱸᱰᱮ ᱤᱭᱩᱱᱤᱴᱤ ᱨᱮᱱᱟᱜ ᱡᱟᱭᱜᱟ ᱫᱚ ᱦᱩᱭᱩᱜ ᱠᱟᱱᱟ ᱟᱹᱫᱤᱵᱟᱹᱥᱤ ᱯᱚᱨᱤᱪᱚᱭ ᱞᱟᱹᱜᱤᱫ ᱛᱮ ᱤᱭᱩᱱᱤᱴᱤ᱾ ᱴᱷᱤᱠ ᱜᱮᱭᱟ? ᱛᱚ ᱤᱧ ᱡᱮᱴᱟᱧ ᱢᱮᱱᱮᱫ ᱠᱟᱱ, ᱤᱧ ᱫᱚᱧ ᱠᱷᱚᱡᱚᱜ ᱠᱟᱱᱟ ᱥᱟᱱᱛᱟᱞ ᱧᱩᱛᱩᱢ ᱛᱮ ᱨᱮᱱᱟᱜ ᱤᱭᱩᱱᱤᱴᱤ᱾ ᱥᱟᱱᱛᱟᱞ ᱧᱩᱛᱩᱢ ᱨᱮᱱᱟᱜ ᱤᱭᱩᱱᱤᱴᱤ ᱫᱚ ᱥᱟᱱᱛᱟᱲ ᱧᱩᱛᱩᱢ ᱨᱮᱭᱟᱜ ᱤᱭᱩᱱᱤᱴᱤᱢ ᱠᱷᱚᱡᱚᱜ ᱠᱟᱱ ᱠᱷᱟᱡ, ᱤᱧᱟᱹᱜ ᱯᱨᱚᱥᱱᱚ ᱚᱱᱮ ᱢᱤᱫ ᱜᱷᱟᱹᱲᱤ ᱞᱟᱦᱟᱧ ᱢᱮᱱ ᱠᱮᱫ ᱡᱮ ᱱᱤᱛ ᱯᱚᱨᱡᱚᱱᱛᱚ ᱟᱵᱚ ᱯᱨᱟᱛᱷᱚᱢᱤᱠ ᱥᱤᱠᱠᱷᱟ ᱚᱫᱷᱤᱫᱚᱯᱛᱚᱨ ᱠᱷᱚᱡ ᱥᱮ ᱢᱚᱱᱛᱨᱚᱱᱟᱞᱚᱭ ᱠᱷᱚᱡ ᱪᱮᱫᱟᱜ ᱟᱵᱚᱣᱟᱜ ᱱᱤᱡᱚᱥᱥᱚ ᱦᱚᱨᱚᱯᱮ ᱵᱳᱭ ᱵᱟᱵᱚ ᱯᱨᱚᱠᱟᱥ ᱦᱚᱪᱚ ᱫᱟᱲᱮ ᱠᱟᱣᱟᱫ ᱠᱚᱣᱟ? ᱱᱤᱭᱟᱹ ᱠᱟᱨᱚᱱ ᱫᱚ ᱦᱩᱭᱩᱜ ᱠᱟᱱᱟ, ᱤᱭᱩᱱᱤᱴᱤ ᱚᱵᱚᱥᱥᱳᱭ ᱢᱮᱱᱟᱜᱼᱟ᱾ ᱤᱭᱩᱱᱤᱴᱤ ᱚᱵᱚᱥᱥᱳᱭ ᱢᱮᱱᱟᱜᱼᱟ ᱫᱚ ᱵᱟᱝ, ᱤᱧ ᱢᱮᱛᱟᱢ ᱠᱟᱱᱟ, ᱱᱚᱰᱮ ᱟᱵᱚᱨᱮᱱ ᱵᱟᱹᱭᱨᱤ ᱠᱚ ᱛᱤᱸᱜᱩ ᱠᱟᱱᱟ, ᱟᱵᱚ ᱥᱟᱱᱛᱟᱞ ᱨᱮᱱ ᱵᱤᱨᱩᱫᱽᱫᱷᱮ ᱠᱚ ᱛᱤᱸᱜᱩ ᱠᱟᱱᱟ, ᱚᱠᱚᱭ ᱠᱚ ᱤᱥᱟᱹᱭ ᱠᱟᱱ ᱩᱱᱠᱩ᱾